ᱡᱚᱦᱟᱨ, ᱤᱧ ᱥᱩᱨᱮᱱᱫᱨᱚ ᱥᱚᱨᱮᱱ, ᱫᱟ ᱥᱚᱨᱮᱱ ᱥᱳ ᱱᱚᱣᱟ ᱯᱨᱳᱜᱨᱟᱢ ᱨᱮ ᱟᱯᱮ ᱥᱟᱱᱟᱢᱤᱧ ᱟᱛᱟᱝ ᱫᱟᱨᱟᱢᱮᱫ ᱯᱮᱭᱟ᱾ ᱱᱚᱣᱟ ᱥᱳ ᱨᱮ ᱱᱚᱝᱠᱟᱱ ᱱᱚᱝᱠᱟᱱ ᱦᱚᱲᱤᱧ ᱟᱹᱜᱩᱭᱮᱫ ᱠᱚᱣᱟ, ᱱᱮᱣᱛᱟ ᱠᱟᱛᱮ ᱱᱚᱝᱠᱟᱱ ᱯᱮᱲᱟ ᱠᱚ ᱥᱮᱴᱮᱨᱚᱜ ᱠᱟᱱᱟ, ᱚᱠᱚᱭ ᱫᱚ ᱟᱠᱚᱣᱟᱜ ᱡᱤᱭᱚᱱ ᱨᱮ ᱞᱟᱹᱴᱩ ᱞᱟᱹᱴᱩ ᱠᱚ ᱠᱟᱹᱢᱤ ᱟᱠᱟᱫ ᱥᱮ ᱞᱟᱹᱴᱩ ᱞᱟᱹᱴᱩ ᱦᱩᱫᱤᱥ ᱢᱮᱱᱟᱜ ᱛᱟᱠᱚ, ᱞᱟᱹᱴᱩ ᱞᱟᱹᱴᱩ ᱜᱮᱭᱟᱱ ᱢᱮᱱᱟᱜ ᱩᱱᱠᱩ ᱴᱷᱮᱱ᱾ ᱛᱤᱦᱤᱧ ᱤᱧ ᱥᱚᱸᱜᱮ ᱢᱮᱱᱟᱭᱟ ᱪᱟᱢᱤ ᱢᱩᱨᱢᱩ᱾ ᱪᱟᱢᱤ ᱢᱩᱨᱢᱩ, ᱚᱠᱚᱭ ᱫᱚ 2020 ᱨᱮ ᱱᱟᱨᱤ ᱥᱚᱠᱛᱤ ᱥᱚᱢᱢᱟᱱ ᱧᱟᱢ ᱞᱮᱫ ᱨᱟᱥᱴᱨᱚᱯᱚᱛᱤ ᱨᱟᱢᱱᱟᱛᱷ ᱠᱳᱵᱤᱱᱫ ᱦᱚᱛᱮᱛᱮ, ᱩᱱᱤᱭᱟᱜ ᱛᱤ ᱛᱮ᱾ ᱪᱟᱢᱤ ᱢᱩᱨᱢᱩ, ᱚᱠᱚᱭ ᱫᱚ ᱱᱩᱱᱟᱹᱜ ᱫᱟᱨᱮ ᱨᱚᱦᱚᱭ ᱠᱟᱜ, ᱱᱩᱱᱟᱹᱜ ᱞᱮᱠᱟᱱ ᱢᱚᱦᱤᱞᱟ ᱥᱚᱢᱟᱡᱽ ᱨᱮ ᱠᱟᱹᱢᱤ ᱟᱠᱟᱫ, ᱱᱚᱣᱟ ᱤᱭᱟᱹᱛᱮ ᱜᱚᱴᱟ ᱫᱤᱥᱚᱢ ᱨᱮᱱ ᱦᱚᱲ ᱱᱩᱭ ᱠᱚ ᱵᱟᱰᱟᱭᱮᱭᱟ᱾ ᱛᱤᱦᱤᱧ ᱤᱧ ᱥᱚᱸᱜᱮ ᱢᱮᱱᱟᱭᱟ, ᱫᱮᱞᱟ ᱵᱚᱱ ᱟᱛᱟᱝ ᱫᱟᱨᱟᱢᱮᱭᱟ ᱟᱨ ᱵᱚᱱ ᱟᱸᱡᱚᱢᱟ ᱩᱱᱤᱭᱟᱜ ᱢᱚᱱᱮ ᱨᱮᱭᱟᱜ ᱵᱤᱪᱟᱹᱨ, ᱢᱚᱱᱮ ᱨᱮᱭᱟᱜ ᱠᱟᱛᱷᱟ, ᱩᱱᱤᱭᱟᱜ ᱡᱤᱵᱚᱱ ᱨᱮᱭᱟᱜ ᱥᱚᱝᱜᱷᱚᱨᱥ ᱟᱨ ᱥᱟᱸᱫᱮᱥ ᱠᱤ ᱟᱵᱚ ᱥᱚᱢᱟᱡᱽ ᱪᱮᱫ ᱞᱮᱠᱟᱛᱮ ᱞᱟᱦᱟ ᱫᱟᱲᱮᱭᱟᱜᱼᱟ᱾ ᱫᱮᱞᱟ ᱵᱚᱱ ᱟᱛᱟᱝ ᱫᱟᱨᱟᱢ ᱫᱮ ᱠᱟᱱᱟ᱾ ᱟᱭᱢᱟ ᱟᱭᱢᱟ ᱟᱛᱟᱝ ᱫᱟᱨᱟᱢ ᱱᱚᱣᱟ ᱫᱟ ᱥᱚᱨᱮᱱ ᱥᱳ ᱨᱮ᱾ ᱪᱟᱢᱤ ᱡᱤ, ᱟᱢ ᱴᱷᱮᱱ ᱠᱷᱚᱱ ᱜᱤᱧ, ᱟᱢ ᱛᱮᱜᱮ ᱟᱸᱡᱚᱢᱤᱧ ᱢᱮᱱᱫᱟ, ᱟᱢᱟᱜ ᱢᱚᱪᱟ ᱛᱮᱜᱮ, ᱟᱢᱟᱜ ᱟᱲᱟᱝ ᱛᱮᱜᱮ, ᱪᱮᱫ ᱠᱚᱢ ᱪᱤᱠᱟᱹᱣ ᱠᱟᱫᱟ ᱟᱢᱟᱜ ᱱᱮ ᱡᱤᱭᱚᱱ ᱨᱮ ᱱᱤᱛ ᱦᱟᱹᱵᱤᱡ? ᱤᱧᱟᱹᱜ ᱡᱤᱭᱚᱱ ᱨᱮ ᱡᱟᱦᱟᱸ ᱞᱮᱠᱟ ᱯᱚᱨᱤᱵᱟᱨ ᱠᱷᱚᱱᱤᱧ ᱚᱰᱚᱠ ᱮᱱᱟᱹᱧ ᱱᱚᱣᱟ ᱠᱟᱹᱢᱤ ᱞᱟᱹᱜᱤᱫ, ᱢᱟᱲᱟᱝ ᱛᱮ ᱟᱹᱛᱩ ᱟᱹᱛᱩ ᱥᱮᱱ ᱠᱟᱛᱮ ᱡᱟᱜᱽᱨᱩᱠ ᱞᱟᱹᱜᱤᱫ ᱫᱚᱥᱟᱞ ᱞᱟᱜᱟᱣ ᱮᱱᱟ, ᱡᱮ ᱦᱚᱲ ᱯᱟᱹᱛᱭᱟᱹᱣ ᱦᱚᱪᱚ ᱞᱟᱹᱜᱤᱫ ᱡᱮ ᱤᱧ ᱱᱚᱣᱟ ᱠᱟᱹᱢᱤ ᱞᱟᱹᱜᱤᱫ ᱤᱧ ᱚᱰᱚᱠ ᱟᱠᱟᱱᱟᱹᱧ, ᱟᱯᱮ ᱛᱟᱞᱟᱨᱤᱧ ᱦᱮᱡ ᱟᱠᱟᱱᱟ ᱢᱮᱱᱛᱮ᱾ ᱚᱠᱟ ᱞᱮᱠᱟᱱ ᱠᱟᱹᱢᱤ? ᱫᱟᱨᱮ ᱨᱚᱦᱚᱭ? ᱡᱟᱦᱟᱸ ᱞᱮᱠᱟ ᱫᱟᱨᱮ ᱨᱚᱦᱚᱭ, ᱢᱚᱦᱤᱞᱟ ᱠᱚ ᱡᱟᱜᱽᱨᱩᱠ ᱞᱟᱹᱜᱤᱫ᱾ ᱦᱮᱸ᱾ ᱚᱱᱠᱟᱛᱮ ᱤᱭᱟᱹ ᱠᱟᱛᱮ ᱟᱹᱛᱩ ᱨᱮ ᱵᱟᱝ ᱠᱚ ᱤᱭᱟᱹᱭᱟ ᱛᱟᱦᱮᱸᱫ᱾ ᱵᱟᱠᱚ ᱠᱩᱥᱤᱭᱟᱜᱼᱟ ᱠᱩᱲᱤ ᱜᱤᱫᱽᱨᱟᱹ ᱥᱟᱞᱟᱜ ᱫᱩᱲᱩᱵ ᱞᱟᱹᱜᱤᱫ, ᱡᱮ ᱱᱩᱭ ᱠᱩᱲᱤ ᱜᱤᱫᱽᱨᱟᱹ ᱤᱭᱟᱹ ᱠᱟᱛᱮ ᱵᱟᱦᱨᱮ ᱚᱰᱚᱠ ᱠᱚᱣᱟᱭ, ᱪᱮᱠᱟ ᱪᱷᱤᱛᱩᱨ ᱦᱚᱪᱚ ᱠᱚᱣᱟᱭ, ᱤᱭᱟᱹ ᱠᱟᱛᱮ ᱟᱹᱰᱤ ᱞᱮᱠᱟ ᱤᱭᱟᱹ ᱦᱩᱭᱱᱟ᱾ ᱚᱱᱠᱟᱛᱮ ᱛᱟᱭᱚᱢ 90 ᱨᱮᱫᱚ ᱫᱟᱨᱮ ᱨᱚᱦᱚᱭ ᱞᱤᱧ ᱮᱦᱚᱵ ᱠᱮᱫᱟ, ᱢᱟᱱᱮ ᱫᱩᱲᱩᱵ ᱦᱚᱸ᱾ 96 ᱨᱮ? 90 ᱨᱮ, 1990 ᱨᱮ᱾ ᱟᱪᱪᱷᱟ᱾ ᱦᱮᱸ᱾ 25 ᱞᱟᱠᱷ ᱥᱮ 25,000 ᱦᱳᱭ, ᱫᱟᱨᱮ᱾ ᱚᱱᱟ 90 ᱨᱮᱞᱤᱧ ᱮᱦᱚᱵ ᱠᱮᱜᱼᱟ, ᱦᱮᱸ᱾ ᱤᱭᱟᱹ ᱠᱟᱛᱮ, ᱦᱟᱨ ᱥᱟᱞ ᱛᱮ, ᱦᱟᱨ ᱥᱟᱞ ᱛᱮ, ᱚᱱᱟ ᱤᱭᱟᱹ ᱠᱟᱛᱮ, ᱚᱠᱟ ᱥᱮᱨᱢᱟ 5 ᱞᱟᱠᱷ, 2 ᱞᱟᱠᱷ, 3 ᱞᱟᱠᱷ, ᱡᱟᱦᱟᱸ ᱞᱮᱠᱟ ᱥᱚᱪᱪᱷᱚᱢ ᱦᱩᱭᱩᱜᱼᱟ, ᱚᱱᱠᱟ ᱜᱮ᱾ ᱯᱷᱟᱨᱥᱴ ᱫᱚ ᱟᱹᱞᱤᱧ ᱱᱟᱨᱥᱟᱨᱤ ᱞᱤᱧ ᱛᱮᱭᱟᱨ ᱞᱮᱜᱼᱟ 1 ᱞᱟᱠᱷ᱾ ᱩᱱ ᱡᱚᱦᱚᱜ ᱥᱤᱰᱟ ᱦᱟᱜ ᱯᱨᱳᱜᱨᱟᱢ ᱛᱟᱦᱮᱸ ᱠᱟᱱᱟ᱾ ᱟᱪᱪᱷᱟ᱾ ᱥᱳᱥᱟᱞ ᱱᱮᱴᱣᱟᱨᱠ ᱣᱟᱞᱟ ᱥᱮ ᱤᱭᱟᱹ ᱥᱟᱢᱟᱡᱤᱠ ᱵᱟᱱᱤᱠᱤ᱾ ᱩᱱ ᱡᱚᱦᱚᱜ ᱤᱭᱟᱹ ᱛᱟᱠᱚ ᱠᱟᱱᱟ, ᱤᱧ ᱦᱚᱸ ᱠᱟᱹᱢᱤ ᱦᱚᱸᱧ ᱪᱮᱫᱚᱜᱼᱟ ᱟᱨ ᱫᱟᱨᱮ ᱦᱚᱸᱧ ᱛᱮᱭᱟᱨ ᱟᱯᱮᱭᱟ᱾ ᱟᱨ ᱡᱟᱦᱟᱸ ᱪᱷᱮᱛᱨᱚ ᱨᱮ ᱤᱭᱟᱹ ᱠᱟᱛᱮ ᱢᱮᱱᱟᱜᱼᱟ, ᱤᱧ ᱚᱱᱟ ᱞᱟᱹᱜᱤᱫ ᱜᱚᱲᱚ ᱛᱟᱦᱮᱱᱟᱹᱧ᱾ ᱦᱮᱸ᱾ ᱮᱠᱞᱟ ᱱᱟᱨᱥᱟᱨᱤ ᱠᱟᱛᱮ ᱢᱟᱲᱟᱝ ᱫᱚ ᱠᱤᱥᱟᱱ ᱦᱚᱸ ᱵᱟᱠᱚ ᱦᱮᱸᱭᱟ ᱛᱟᱦᱮᱸᱫ, ᱟᱵᱚ ᱟᱹᱛᱩ ᱚᱲᱟᱜ ᱦᱚᱲ ᱦᱚᱸ, ᱡᱮ ᱫᱟᱨᱮ ᱵᱚᱱ ᱨᱚᱦᱚᱭ ᱞᱮᱠᱷᱟᱱ ᱥᱚᱨᱠᱟᱨ ᱜᱮ ᱦᱟᱛᱟᱣᱟᱭ ᱤᱭᱟᱹ ᱠᱚᱦᱚᱸ᱾ ᱫᱟᱨᱮ ᱦᱟᱛᱟᱣᱟ᱾ ᱦᱳᱭ᱾ ᱦᱮᱸ᱾ ᱟᱨ ᱚᱱᱟ ᱤᱭᱟᱹ ᱠᱚᱨᱮ ᱡᱟᱦᱟᱸ ᱞᱮᱠᱟ ᱱᱤᱛᱚᱜ ᱫᱚ ᱟᱹᱛᱩ ᱟᱹᱛᱩ ᱨᱮ ᱠᱷᱟᱥ ᱡᱟᱢᱤᱱ ᱠᱚᱦᱚᱸ ᱛᱟᱵᱚᱱ ᱢᱮᱱᱟᱜᱼᱟ, ᱠᱷᱟᱥ ᱦᱟᱥᱟ ᱠᱚᱦᱚᱸ, ᱚᱱᱟ ᱠᱚᱨᱮ ᱦᱚᱸ ᱵᱟᱝ ᱠᱚ ᱨᱚᱦᱚᱭ ᱦᱚᱪᱚᱣᱟᱜᱼᱟ᱾ ᱚᱱᱠᱟᱛᱮ ᱤᱭᱟᱹ ᱠᱟᱛᱮ ᱟᱹᱰᱤ ᱵᱩᱡᱷᱟᱹᱣ ᱠᱟᱛᱮ ᱛᱟᱭᱚᱢ ᱫᱚ ᱥᱤ ᱳ ᱴᱷᱮᱱ ᱪᱟᱞᱟᱣ ᱮᱱᱟ, ᱥᱤ ᱳ ᱴᱷᱮᱱ ᱤᱭᱟᱹ ᱠᱟᱛᱮ ᱱᱳ ᱚᱵᱡᱮᱠᱥᱚᱱ ᱥᱟᱨᱴᱤᱯᱷᱤᱠᱮᱴ ᱦᱟᱛᱟᱣ ᱠᱟᱛᱮ ᱢᱟᱱᱮ ᱤᱭᱟᱹ ᱠᱷᱟᱥ ᱡᱟᱭᱜᱟ ᱨᱮ ᱨᱚᱦᱚᱭᱮᱱᱟ᱾ ᱟᱪᱪᱷᱟ᱾ ᱠᱷᱟᱥ ᱡᱟᱭᱜᱟ ᱨᱮ ᱨᱚᱦᱚᱭ ᱨᱚᱦᱚᱭ ᱛᱮ ᱛᱟᱭᱚᱢ ᱵᱩᱡᱷᱟᱹᱣ ᱮᱱᱟ ᱠᱚ ᱤᱭᱟᱹ ᱠᱚᱦᱚᱸ, ᱟᱹᱛᱩ ᱨᱮᱱ ᱦᱚᱸ, ᱚᱱᱠᱟ ᱠᱟᱛᱮ ᱨᱚᱦᱚᱭ ᱤᱫᱤ ᱠᱮᱜᱼᱟ ᱞᱮ᱾ ᱚᱱᱟ ᱟᱹᱛᱩ ᱨᱮ ᱨᱚᱦᱚᱭ ᱨᱚᱦᱚᱭ ᱛᱮ ᱡᱟᱦᱟᱸ ᱟᱹᱛᱩ ᱜᱮᱞᱮ ᱥᱮᱱᱚᱜᱼᱟ, ᱡᱟᱦᱟᱸ ᱟᱹᱛᱩ ᱨᱮ ᱨᱚᱦᱚᱭᱟᱞᱮ, ᱚᱱᱟ ᱟᱹᱛᱩ ᱨᱮᱱ ᱜᱮ ᱠᱩᱲᱤ ᱜᱤᱫᱽᱨᱟᱹ ᱠᱚ ᱥᱟᱞᱟᱜ ᱫᱩᱲᱩᱵ ᱠᱟᱛᱮ ᱱᱚᱛᱮ ᱠᱩᱲᱤ ᱜᱤᱫᱽᱨᱟᱹ ᱞᱟᱹᱜᱤᱫ ᱦᱚᱸᱞᱮ ᱪᱟᱨᱪᱟᱭᱟ᱾ ᱥᱤᱨᱯ ᱛᱮᱦᱮᱧ ᱟᱵᱚ ᱚᱲᱟᱜ ᱨᱮ ᱥᱤᱨᱯ ᱫᱟᱠᱟ ᱩᱛᱩ ᱵᱟᱹᱫᱽ ᱠᱷᱮᱛ ᱠᱟᱹᱢᱤ ᱨᱮᱜᱮ ᱵᱚᱱ ᱛᱟᱦᱮᱱ ᱠᱟᱱᱟ᱾ ᱟᱵᱚ ᱦᱚᱸᱛᱚ ᱚᱞ ᱯᱟᱲᱦᱟᱣ ᱟᱠᱟᱫ ᱟᱵᱚᱱ, ᱵᱤᱡᱽᱱᱮᱥ ᱦᱚᱸᱵᱚᱱ ᱫᱟᱲᱮᱭᱟᱜ ᱜᱮᱭᱟ, ᱟᱹᱰᱤ ᱟᱭᱢᱟ ᱞᱮᱠᱟᱱ ᱠᱟᱹᱢᱤ ᱦᱚᱸᱵᱚ ᱫᱟᱲᱮᱭᱟᱜ ᱜᱮᱭᱟ᱾ ᱛᱚ ᱠᱟᱹᱴᱤᱡ ᱫᱩᱲᱩᱵ ᱧᱟᱯᱟᱢ ᱠᱟᱛᱮ ᱵᱩᱫᱽᱫᱷᱤ ᱵᱚᱱ ᱮᱯᱮᱢ ᱞᱮᱱᱠᱷᱟᱱ ᱜᱮ, ᱦᱮᱸ, ᱦᱟᱹᱴᱤᱧ ᱞᱮᱠᱷᱟᱱ, ᱦᱟᱹᱴᱤᱧ ᱞᱮᱠᱷᱟᱱ ᱜᱮ ᱡᱚᱛᱚ ᱦᱚᱲ ᱵᱚ ᱤᱭᱟᱹ᱾ ᱚᱱᱠᱟ ᱚᱱᱠᱟᱛᱮ ᱠᱚᱢ ᱥᱮ ᱠᱚᱢ ᱢᱤᱫᱴᱤᱡ ᱜᱨᱩᱯ ᱨᱮ 10 ᱠᱷᱚᱱ 20 ᱠᱩᱲᱤ ᱦᱚᱯᱚᱱ ᱞᱮ ᱜᱚᱴᱷᱚᱱ ᱠᱮᱫ ᱠᱚᱣᱟ᱾ ᱦᱮᱸ᱾ ᱚᱱᱟ ᱤᱭᱟᱹ ᱠᱟᱛᱮ ᱜᱟᱴᱷᱟ ᱱᱟᱵᱟᱨᱰ ᱥᱟᱞᱟᱜ ᱞᱮ ᱤᱭᱟᱹᱭᱮᱱᱟ, ᱡᱚᱲᱟᱣ ᱮᱱᱟ ᱯᱮ᱾ ᱡᱚᱲᱟᱣ ᱮᱱᱟᱞᱮ᱾ ᱦᱮᱸ᱾ ᱟᱨ ᱤᱭᱟᱹ ᱠᱟᱛᱮ ᱚᱱᱠᱟᱛᱮ ᱯᱩᱨᱟᱹ ᱱᱚ ᱵᱞᱚᱠ ᱨᱮ ᱠᱟᱨᱤᱵ 2400᱾ ᱚᱱᱟ ᱥᱟᱨᱟᱭᱠᱮᱞᱟ ᱠᱷᱟᱨᱥᱟᱣᱟ ᱡᱮᱞᱟ ᱨᱮ? ᱡᱮᱞᱟ ᱨᱮ 2400 ᱜᱨᱩᱯ ᱞᱮ ᱵᱮᱱᱟᱣ ᱠᱮᱫᱟ᱾ ᱟᱨ ᱢᱤᱫᱴᱤᱡ ᱜᱨᱩᱯ ᱨᱮ ᱠᱚᱢ ᱥᱮ ᱠᱚᱢ 10 ᱥᱮ 15 ᱤᱭᱟᱹ ᱢᱮᱱᱟᱜ ᱠᱚᱣᱟ, ᱢᱮᱢᱵᱟᱨ ᱢᱮᱱᱟᱜ ᱠᱚᱣᱟ᱾ ᱟᱨ ᱢᱤᱫᱴᱤᱡ 30 ᱵᱚᱪᱷᱚᱨ ᱞᱟᱦᱟ ᱱᱚᱣᱟ ᱠᱟᱹᱢᱤᱢ ᱮᱦᱚᱵ ᱞᱮᱫᱟ? ᱦᱳᱭ, ᱢᱟᱱᱮ 30 ᱨᱮ, 90 ᱨᱮᱫᱚ ᱢᱚᱛᱞᱚᱵ 30 ᱵᱚᱪᱷᱚᱨ ᱦᱩᱭᱱᱟ? ᱦᱳᱭ, 30᱾ ᱦᱮᱸ, 30 ᱵᱚᱪᱷᱚᱨ ᱞᱟᱦᱟ᱾ ᱦᱮᱸ᱾ ᱩᱱ ᱡᱚᱠᱷᱮᱡ, ᱚᱱᱟ ᱠᱟᱛᱮ ᱤᱭᱟᱹ ᱠᱟᱛᱮ 96 ᱨᱮᱜᱮ ᱤᱱᱫᱤᱨᱟ ᱯᱨᱤᱭᱚᱫᱚᱨᱥᱤᱱᱤ ᱵᱤᱨ ᱢᱤᱛᱨᱚ ᱯᱩᱨᱚᱥᱠᱟᱨ ᱫᱚᱠᱚ ᱥᱚᱢᱢᱟᱱᱤᱛ ᱞᱤᱫᱤᱧᱟ᱾ ᱦᱮᱸ᱾ ᱯᱚᱨᱭᱟᱵᱚᱨᱚᱱ ᱤᱭᱟᱹ, ᱵᱚᱱᱢᱟᱱ ᱤᱭᱟᱹ, ᱵᱟᱱᱤᱠᱤ ᱟᱨ ᱯᱚᱨᱭᱟᱵᱚᱨᱚᱱ᱾ ᱯᱚᱨᱭᱟᱵᱚᱨᱚᱱ ᱤᱭᱟᱹ᱾ ᱦᱮᱸ᱾ ᱫᱤᱞᱞᱤ ᱨᱮ᱾ ᱦᱮᱸ᱾ ᱟᱫᱚ ᱟᱪᱪᱷᱟ᱾ ᱡᱚᱠᱷᱚᱱ ᱠᱟᱹᱴᱤᱡ ᱚᱱᱟ ᱤᱭᱟᱹ ᱧᱟᱢ ᱮᱱ ᱠᱷᱟᱱ ᱟᱨᱦᱚᱸ ᱠᱟᱹᱴᱤᱡ ᱨᱟᱹᱥᱠᱟᱹ ᱵᱩᱡᱷᱟᱹᱣ ᱮᱱᱟ᱾ ᱟᱨ ᱚᱱᱟ ᱥᱟᱶᱛᱮ ᱟᱹᱛᱩ ᱦᱚᱲ ᱦᱚᱸᱠᱚ ᱤᱭᱟᱹ ᱧᱚᱜ ᱮᱱᱟ, ᱚᱱᱟ ᱠᱚᱫᱚ ᱯᱚᱫᱟᱫᱷᱤᱠᱟᱨᱤ ᱦᱚᱸᱠᱚ ᱛᱷᱚᱲᱟ ᱫᱟᱲᱮ ᱦᱚᱸᱢ ᱧᱟᱢ ᱠᱮᱫᱟ᱾ ᱫᱟᱲᱮ ᱦᱚᱸ ᱧᱟᱢ ᱠᱮᱫ ᱛᱮ ᱟᱨᱦᱚᱸ ᱡᱟᱹᱥᱛᱤ ᱨᱚᱦᱚᱭ ᱤᱫᱤᱭᱮᱱᱟ᱾ ᱟᱨ ᱱᱤᱛᱚᱜ ᱡᱟᱹᱨᱤ ᱢᱮᱱᱟᱜ ᱜᱮᱭᱟ, ᱡᱮ ᱫᱟᱨᱮ ᱨᱚᱦᱚᱭ ᱵᱟᱹᱜᱤ ᱟᱠᱟᱱᱟ ᱚᱱᱠᱟᱱ ᱠᱟᱛᱷᱟ ᱫᱚ ᱵᱟᱝ ᱠᱟᱱᱟ᱾ ᱦᱮᱸ, ᱦᱮᱸ᱾ ᱟᱨ ᱚᱱᱟ ᱤᱭᱟᱹ ᱠᱟᱛᱮ ᱱᱤᱛᱚᱜ ᱦᱚᱸ ᱨᱚᱦᱚᱭᱮᱫ ᱜᱮᱭᱟᱞᱮ᱾ ᱱᱤᱛᱚᱜ ᱫᱚ ᱡᱟᱹᱥᱛᱤ ᱯᱷᱚᱞ ᱫᱟᱨᱮ ᱞᱟᱹᱜᱤᱫ ᱞᱮ ᱠᱳᱥᱤᱥᱮᱜᱼᱟ᱾ ᱟᱢᱨᱩᱫ ᱞᱟᱹᱜᱤᱫ ᱡᱮ ᱤᱭᱟᱹ ᱦᱚᱸ ᱦᱤᱡᱩᱜ ᱢᱟ᱾ ᱪᱤᱠᱟᱹᱛᱮ ᱱᱚᱣᱟ ᱯᱨᱮᱨᱚᱱᱟ ᱚᱠᱟ ᱠᱷᱚᱱᱮᱢ ᱧᱟᱢ ᱠᱮᱫᱟ, ᱱᱚᱣᱟ ᱠᱟᱹᱢᱤ ᱨᱮ ᱦᱤᱡᱩᱜ ᱞᱟᱹᱜᱤᱫ ᱥᱮ ᱱᱚᱣᱟ ᱠᱟᱹᱢᱤ ᱞᱟᱹᱜᱤᱫ? ᱱᱚᱝᱠᱟ ᱜᱮ ᱠᱟᱛᱷᱟ ᱠᱟᱛᱷᱟ ᱛᱮ ᱟᱹᱰᱤ ᱞᱮᱠᱟᱱ ᱦᱚᱲ ᱥᱟᱞᱟᱜ, NGO ᱠᱚ ᱥᱟᱞᱟᱜ ᱫᱩᱲᱩᱵ ᱧᱟᱯᱟᱢ ᱦᱩᱭᱱᱟ, ᱜᱞᱳᱵᱟᱞ ᱨᱮᱭᱟᱜ ᱠᱚ ᱜᱟᱞᱢᱟᱨᱟᱣᱟ, ᱯᱨᱚᱫᱩᱥᱚᱱ ᱨᱮᱭᱟᱜ ᱠᱚ ᱜᱟᱞᱢᱟᱨᱟᱣᱟ᱾ ᱟᱨ ᱟᱞᱮᱭᱟᱜ ᱥᱤᱛᱨᱟ ᱨᱮᱫᱚ ᱵᱩᱨᱩ ᱵᱟᱹᱱᱩᱜᱼᱟ᱾ ᱢᱟᱲᱟᱝ ᱫᱚ ᱠᱚᱭᱞᱟ ᱜᱮᱞᱮ ᱡᱩᱞᱟ ᱛᱟᱦᱮᱸᱫ᱾ ᱟᱪᱪᱷᱟ᱾ ᱟᱨ ᱵᱟᱠᱷᱟᱱ ᱵᱩᱥᱩᱵ ᱞᱮ ᱡᱩᱞᱟ᱾ ᱟᱠᱷᱟᱱ ᱥᱟᱠᱟᱢ, ᱡᱷᱩᱨᱤ ᱥᱟᱠᱟᱢ ᱦᱚᱸ ᱚᱱᱟ ᱫᱚ ᱫᱟᱨᱮ ᱜᱮ ᱵᱟᱝᱟ ᱫᱚ ᱪᱮᱫ ᱮᱢ ᱡᱩᱞᱟ? ᱵᱟᱹᱱᱩᱜ ᱠᱷᱟᱱ ᱫᱚ, ᱦᱮᱸ᱾ ᱦᱮᱸ᱾ ᱟᱪᱪᱷᱟ᱾ ᱟᱨ 15 ᱠᱤᱞᱳᱢᱤᱴᱟᱨ ᱡᱷᱟᱹᱞ ᱥᱮᱱ ᱠᱟᱛᱮ ᱵᱩᱨᱩ ᱞᱮ ᱪᱟᱞᱟᱜᱼᱟ, ᱥᱟᱦᱟᱱ ᱞᱮ ᱟᱹᱜᱩᱭᱟ, ᱟᱨ ᱵᱟᱠᱷᱟᱱ ᱠᱤᱨᱤᱧ ᱥᱟᱦᱟᱱ᱾ ᱟᱪᱪᱷᱟ᱾ ᱵᱟᱠᱷᱟᱱ ᱚᱲᱟᱜ ᱨᱮ ᱫᱟᱨᱮ ᱢᱮᱱᱟᱜ ᱠᱷᱟᱱ ᱫᱚ ᱤᱭᱟᱹ, ᱠᱷᱟᱱ ᱚᱲᱟᱜ ᱨᱮᱭᱟᱜ ᱫᱟᱨᱮ ᱢᱤᱫᱴᱤᱡ ᱵᱟᱨᱭᱟ ᱢᱮᱱᱟᱜᱼᱟ, ᱛᱤᱥ ᱨᱮ ᱜᱚᱲᱚᱢ ᱦᱟᱲᱟᱢ ᱛᱟᱠᱚ ᱠᱚ ᱨᱚᱦᱚᱭ ᱞᱮᱫ, ᱚᱱᱟ ᱢᱟ ᱢᱟᱜ ᱪᱟᱵᱟᱜᱼᱟ᱾ ᱦᱮᱸ᱾ ᱚᱱᱠᱟᱛᱮ ᱤᱭᱟᱹ ᱠᱟᱛᱮ ᱟᱞᱮ ᱪᱩᱱᱟᱹᱣ ᱠᱮᱜᱼᱟ ᱞᱮ, ᱡᱟᱦᱟᱸ ᱞᱮᱠᱟ ᱥᱟᱥᱛᱟ ᱵᱮᱨᱮᱫ ᱞᱟᱹᱜᱤᱫ ᱠᱩᱲᱤ ᱜᱤᱫᱽᱨᱟᱹ ᱞᱮ ᱛᱟᱦᱮᱸ ᱠᱟᱱᱟ 15-20ᱴᱤ, ᱟᱞᱮ ᱞᱮ ᱩᱭᱦᱟᱹᱨ ᱠᱮᱫᱟ ᱢᱟᱲᱟᱝ ᱟᱵᱚ ᱱᱚᱣᱟ ᱠᱟᱹᱢᱤ ᱵᱚᱱ ᱮᱦᱚᱵᱟ᱾ ᱚᱱᱠᱟᱛᱮ ᱮᱠᱮᱱ ᱫᱷᱤᱨᱤ ᱛᱟᱦᱮᱸ ᱠᱟᱱᱟ, ᱰᱩᱝᱨᱤ ᱛᱟᱦᱮᱸ ᱠᱟᱱᱟ, ᱰᱩᱝᱨᱤ ᱨᱮ ᱠᱮᱨᱥᱟᱨ ᱜᱮ ᱯᱮᱨᱮᱡᱚᱜ ᱠᱟᱱᱟ ᱛᱟᱦᱮᱸᱫ᱾ ᱟᱪᱪᱷᱟ, ᱵᱚᱨᱥᱟᱭᱤ, ᱚᱱᱟ ᱡᱟᱭᱜᱟ ᱨᱮᱭᱟᱜ ᱧᱩᱛᱩᱢ ᱵᱟᱝ? ᱥᱟᱨᱟᱭᱠᱮᱞᱟ ᱠᱷᱟᱨᱥᱟᱣᱟ ᱨᱮᱭᱟᱜ ᱵᱩᱨᱥᱟᱹ, ᱨᱟᱡᱽᱱᱚᱜᱚᱨ ᱯᱨᱚᱠᱷᱚᱸᱰ᱾ ᱨᱟᱡᱽᱱᱚᱜᱚᱨ ᱯᱨᱚᱠᱷᱚᱸᱰ ᱵᱩᱨᱥᱟᱹᱭ᱾ ᱦᱳᱭ᱾ ᱦᱮᱸ᱾ ᱵᱩᱨᱥᱟᱹ ᱨᱮ ᱡᱚᱱᱢᱚ ᱫᱚ ᱦᱩᱭᱱᱟ, ᱟᱨ ᱚᱯᱷᱤᱥ ᱫᱚ ᱱᱤᱛᱚᱜ ᱵᱟᱜᱽᱨᱟᱭ ᱥᱮᱫ ᱨᱮ ᱢᱮᱱᱟᱜᱼᱟ᱾ ᱦᱮᱸ᱾ ᱡᱟᱦᱟᱸ ᱠᱨᱤᱥᱱᱟ ᱢᱟᱨᱰᱤ ᱵᱤᱱ ᱟᱸᱡᱚᱢ ᱟᱠᱟᱫ ᱪᱮ? ᱦᱮᱸ, ᱟᱸᱡᱚᱢ ᱜᱮ᱾ ᱩᱱᱤᱭᱟᱜ ᱟᱹᱛᱩ ᱨᱮ᱾ ᱟᱪᱪᱷᱟ, ᱟᱪᱪᱷᱟ, ᱱᱚᱣᱟ ᱵᱚᱞᱮ ᱟᱢᱟᱜ ᱵᱟᱪᱯᱚᱱ ᱪᱮᱫ ᱞᱮᱠᱟ ᱛᱟᱦᱮᱸ ᱠᱟᱱᱟ? ᱵᱟᱪᱯᱚᱱ ᱫᱚ ᱚᱲᱟᱜ ᱨᱮᱜᱮ ᱛᱟᱦᱮᱸ ᱠᱟᱱᱟ, ᱚᱲᱟᱜ ᱠᱷᱚᱱ ᱜᱮ ᱟᱹᱛᱩ ᱥᱠᱩᱞ ᱨᱮᱜᱮᱧ ᱯᱟᱲᱦᱟᱣ ᱟᱠᱟᱫᱼᱟ᱾ ᱦᱮᱸ᱾ ᱟᱨ ᱵᱟᱵᱟ ᱦᱚᱸ ᱩᱱᱤ ᱢᱮᱛᱟᱢ ᱠᱟᱹᱱᱟᱹᱧ ᱦᱩᱰᱤᱧ ᱨᱮᱜᱮ ᱤᱭᱟᱹᱭᱮᱱ ᱠᱷᱟᱱ ᱟᱹᱛᱩ ᱥᱠᱩᱞ ᱨᱮᱜᱮ ᱯᱟᱲᱦᱟᱣ ᱠᱟᱛᱮ, ᱟᱹᱛᱩ ᱥᱠᱩᱞ ᱠᱷᱚᱱ ᱜᱮ ᱢᱮᱴᱨᱤᱠ ᱚᱞ ᱠᱟᱛᱮ, ᱢᱟᱱᱮ ᱡᱟᱦᱟᱱ ᱵᱟᱦᱨᱮ ᱨᱮ ᱪᱮ ᱦᱳᱥᱴᱮᱞ ᱨᱮ ᱪᱮ ᱛᱟᱦᱮᱸ ᱠᱟᱛᱮ ᱫᱚ ᱵᱟᱝᱜᱮ, ᱟᱹᱛᱩ ᱚᱲᱟᱜ ᱨᱮᱜᱮ᱾ ᱟᱨ ᱜᱚᱲᱚᱢ ᱦᱟᱲᱟᱢ ᱛᱟᱞᱮ ᱵᱟᱞᱮ ᱟᱸᱡᱚᱢ ᱧᱚᱜ ᱟᱠᱟᱫ ᱵᱤᱱ, ᱞᱟᱞ ᱢᱩᱨᱢᱩ ᱛᱟᱦᱮᱸ ᱠᱟᱱᱟᱭ᱾ ᱦᱮᱸ᱾ ᱥᱟᱨᱱᱟ ᱫᱷᱚᱨᱚᱢ ᱟᱹᱰᱤ ᱤᱭᱟᱹᱭᱟᱭ ᱛᱟᱦᱮᱸᱫ, ᱯᱨᱚᱪᱟᱨ ᱟᱹᱠᱤᱱ ᱛᱟᱦᱮᱸᱫ᱾ ᱦᱮᱸ, ᱦᱮᱸ, ᱞᱟᱞ᱾ ᱦᱮᱸ᱾ ᱴᱷᱤᱠ ᱜᱮᱭᱟ, ᱟᱸᱡᱚᱢ ᱛᱤᱭᱳᱜ ᱠᱟᱜ, ᱦᱮᱸ? ᱟᱸᱡᱚᱢ ᱛᱤᱭᱳᱜ ᱠᱟᱜ ᱧᱩᱛᱩᱢ᱾ ᱦᱳᱭ, ᱟᱫᱚ ᱩᱱᱤ ᱫᱚ ᱦᱩᱰᱤᱧᱤᱡ ᱜᱚᱲᱚᱢ ᱦᱟᱲᱟᱢᱮ ᱛᱟᱦᱮᱸ ᱠᱟᱱᱟ᱾ ᱟᱪᱪᱷᱟ᱾ ᱟᱫᱚ ᱩᱱᱤ ᱥᱟᱞᱟᱜ ᱫᱩᱲᱩᱵ ᱛᱩᱲᱩᱵ ᱟᱹᱰᱤ ᱞᱮᱠᱟᱱ ᱤᱭᱟᱹ ᱠᱟᱛᱷᱟᱭᱟ ᱛᱟᱦᱮᱸᱫ᱾ ᱦᱩᱰᱤᱧ ᱜᱮᱭᱟᱞᱤᱧ ᱟᱹᱞᱤᱧ ᱫᱚ, ᱢᱟᱱᱮ ᱩᱱ ᱡᱚᱦᱚᱜ ᱢᱟᱱᱮ ᱡᱚᱱᱢᱚ ᱠᱷᱚᱱ ᱜᱮᱞᱤᱧ ᱟᱸᱡᱚᱢ ᱟᱠᱟᱫ ᱜᱮᱭᱟ, ᱞᱮᱠᱤᱱ ᱢᱟᱲᱟᱝ ᱫᱚ ᱵᱟᱝ, ᱡᱟᱵ ᱛᱟᱠ 10-12 ᱥᱟᱞ ᱵᱟᱢ ᱦᱩᱭᱩᱜᱼᱟ, ᱛᱟᱵ ᱛᱟᱠ ᱫᱚ ᱵᱩᱡᱷᱟᱹᱣ ᱫᱚ ᱵᱟᱢ ᱵᱩᱡᱷᱟᱹᱜᱼᱟ᱾ ᱦᱮᱸ᱾ 14-15 ᱥᱟᱞ ᱫᱷᱟᱹᱵᱤᱡ ᱟᱡ ᱥᱟᱞᱟᱜ ᱤᱭᱟᱹ ᱠᱮᱜᱼᱟ ᱞᱤᱧ, ᱚᱱᱟᱛᱮ ᱟᱡ ᱦᱚᱸ ᱴᱤᱥᱠᱳ ᱨᱮ ᱠᱟᱹᱢᱤᱭᱟ ᱛᱟᱦᱮᱸᱫ᱾ ᱟᱫᱚ ᱚᱱᱠᱟᱛᱮ ᱤᱭᱟᱹ ᱠᱟᱛᱮ ᱫᱷᱤᱨᱤ ᱫᱟᱨᱮ ᱨᱮ ᱪᱮᱫ ᱤᱭᱟᱹ ᱛᱟᱵᱚ ᱢᱮᱱᱟᱜᱼᱟ, ᱟᱹᱰᱤ ᱞᱮᱠᱟᱭ ᱠᱟᱛᱷᱟᱭᱟ ᱛᱟᱦᱮᱸᱫ᱾ ᱟᱨ ᱚᱱᱠᱟᱜᱮ ᱫᱷᱚᱨᱚᱢ ᱠᱚᱨᱮᱱᱟᱜ ᱦᱚᱸ ᱥᱮᱨᱮᱧ ᱦᱚᱸᱭ ᱵᱮᱱᱟᱣᱟ, ᱚᱱᱟ ᱫᱷᱤᱨᱤ ᱫᱟᱨᱮ ᱤᱫᱤ ᱠᱟᱛᱮ ᱜᱮ᱾ ᱚᱱᱠᱟᱛᱮ ᱢᱚᱱᱮ ᱨᱮᱦᱚᱸ ᱦᱮᱡ ᱮᱱᱟ ᱡᱮ ᱟᱵᱚ ᱦᱚᱲ ᱞᱟᱹᱜᱤᱫ, ᱟᱵᱚ ᱥᱚᱢᱟᱡᱽ ᱞᱟᱹᱜᱤᱫ, ᱟᱵᱚ ᱤᱭᱟᱹ ᱞᱟᱹᱜᱤᱫ ᱛᱤᱱᱟᱹᱜ ᱫᱷᱤᱨᱤ ᱫᱟᱨᱮ ᱫᱚᱨᱠᱟᱨᱚᱜ ᱠᱟᱱᱟ ᱢᱮᱱᱛᱮ᱾ ᱦᱮᱸ᱾ ᱚᱱᱠᱟᱛᱮ ᱵᱩᱡᱷᱟᱹᱣ ᱠᱟᱛᱮ ᱟᱫᱚ ᱟᱡ ᱫᱚ ᱪᱮᱫ ᱦᱚᱸ ᱵᱟᱹᱞᱤᱧ ᱢᱮᱛᱟᱭᱟ᱾ ᱤᱧ ᱤᱭᱟᱹ ᱠᱟᱛᱮ, ᱡᱟᱵ ᱤᱭᱟᱹ ᱠᱟᱛᱮᱧ ᱢᱮᱱᱟ, ᱤᱧ ᱡᱟᱵ ᱱᱚᱣᱟ ᱪᱷᱮᱛᱨᱚ ᱨᱤᱧ ᱟᱬᱜᱚ ᱠᱟᱱᱟᱧ, ᱠᱚᱨᱟᱣ ᱠᱟᱛᱮ ᱜᱤᱧ ᱫᱮᱠᱷᱟᱣᱟ᱾ ᱚᱱᱠᱟ ᱛᱟᱭᱚᱢ NGO ᱠᱚᱨᱮ ᱦᱚᱸ ᱦᱟᱸᱰᱮ ᱱᱟᱰᱮ ᱥᱮᱱ ᱦᱩᱭᱮᱱᱟ᱾ ᱚᱱᱠᱟ ᱠᱟᱛᱮ ᱱᱤᱛᱚᱜ ᱫᱚ ᱵᱩᱡᱷᱟᱹᱣ ᱥᱚᱠᱛᱤ ᱦᱩᱭᱮᱱᱟ ᱡᱮ ᱟᱵᱚ ᱤᱭᱟᱹ ᱞᱟᱹᱜᱤᱫ, ᱡᱮ ᱥᱮᱵᱟ ᱞᱟᱹᱜᱤᱫ ᱛᱤᱱᱟᱹᱜ ᱞᱟᱹᱠᱛᱤᱜ ᱠᱟᱱᱟ᱾ ᱟᱵᱚ ᱛᱮᱦᱮᱧ ᱱᱚᱣᱟ ᱯᱤᱲᱦᱤ ᱱᱤᱱᱟᱹᱜ ᱵᱚ ᱤᱭᱟᱹ ᱠᱮᱜᱼᱟ, ᱟᱜᱽᱞᱟ ᱯᱤᱲᱦᱤ ᱞᱟᱹᱜᱤᱫ ᱪᱮᱫ ᱵᱚᱱ ᱤᱭᱟᱹᱭᱟ᱾ ᱛᱚᱵᱮ 2020 ᱨᱮ ᱛᱤᱱ ᱚᱠᱛᱮ ᱨᱟᱥᱴᱨᱚᱯᱚᱛᱤ ᱴᱷᱮᱱ ᱠᱷᱚᱱ ᱯᱷᱳᱱ ᱮᱱᱟ, ᱨᱟᱥᱴᱨᱚᱯᱚᱛᱤᱭᱟᱜ ᱵᱷᱚᱵᱚᱱ ᱠᱷᱚᱱ ᱯᱷᱳᱱ ᱦᱮᱡ ᱮᱱᱟ, ᱪᱮᱫ ᱞᱮᱠᱟ ᱵᱮᱱ ᱟᱴᱠᱟᱨ ᱠᱮᱜᱼᱟ? ᱪᱮᱫ ᱞᱮᱠᱟᱢ ᱟᱴᱠᱟᱨ ᱠᱮᱜᱼᱟ? ᱟᱹᱰᱤ ᱤᱭᱟᱹ ᱜᱮ ᱵᱩᱡᱷᱟᱹᱣ ᱮᱱᱟ, ᱴᱟᱴᱠᱟ ᱜᱮ ᱵᱩᱡᱷᱟᱹᱣ ᱮᱱᱟ ᱡᱮ ᱱᱩᱱᱟᱹᱜ ᱫᱷᱟᱹᱵᱤᱡ ᱤᱭᱟᱹ ᱵᱟᱝ ᱩᱭᱦᱟᱹᱨ ᱞᱮᱱᱟ ᱡᱮ ᱛᱮᱦᱮᱧ ᱜᱮ ᱨᱟᱥᱴᱨᱚᱯᱚᱛᱤ ᱤᱭᱟᱹ ᱛᱤ ᱛᱮ ᱤᱭᱟᱹ ᱧᱟᱢᱚᱜᱼᱟ, ᱥᱚᱢᱢᱟᱱ ᱧᱟᱢᱚᱜᱼᱟ ᱢᱮᱱᱛᱮ᱾ ᱦᱮᱸ᱾ ᱟᱨ ᱚᱱᱟ ᱩᱭᱦᱟᱹᱨ ᱠᱟᱛᱮ ᱦᱚᱸ ᱵᱟᱝ ᱠᱟᱹᱢᱤ ᱞᱮᱱᱟ᱾ ᱟᱵᱚ ᱩᱭᱦᱟᱹᱨ ᱠᱟᱛᱮ ᱠᱟᱹᱢᱤ ᱞᱮᱱᱟ ᱡᱮ ᱟᱵᱚ ᱪᱷᱮᱛᱨᱚ ᱨᱮ ᱠᱩᱲᱤ ᱦᱚᱯᱚᱱ ᱠᱚ ᱪᱮ ᱵᱟᱝ ᱤᱭᱟᱹ ᱠᱚ, ᱱᱟᱣᱟ ᱤᱭᱟᱹ ᱠᱚ, ᱠᱚᱲᱟ ᱜᱤᱫᱽᱨᱟᱹ ᱠᱚ, ᱠᱩᱲᱤ ᱠᱚ ᱟᱜᱽᱞᱟ ᱪᱮᱫ ᱞᱮᱠᱟ ᱤᱭᱟᱹ ᱠᱟᱛᱮ ᱪᱤᱠᱟ ᱦᱩᱭᱩᱜᱼᱟ, ᱠᱟᱹᱴᱤᱡ ᱠᱟᱹᱢᱤ ᱠᱚ ᱫᱮᱠᱷᱟᱣ ᱟᱠᱚ ᱠᱷᱟᱱ ᱫᱚ ᱵᱟᱝ, ᱱᱩᱭ ᱦᱚᱸ ᱱᱚᱝᱠᱟ ᱠᱟᱹᱢᱤ ᱞᱮᱜᱼᱟ ᱢᱮᱱᱛᱮ, ᱱᱚᱣᱟ ᱱᱟᱯᱟᱭ ᱠᱟᱹᱢᱤ ᱠᱟᱱᱟ ᱢᱮᱱᱛᱮ᱾ ᱛᱮ ᱢᱟᱲᱟᱝ ᱢᱟ ᱵᱟᱝ ᱠᱚ ᱥᱣᱤᱠᱟᱹᱨ ᱞᱮᱜᱼᱟ ᱛᱟᱦᱮᱸᱫ ᱤᱭᱟᱹ ᱟᱹᱛᱩ ᱚᱲᱟᱜ ᱨᱮ᱾ ᱦᱮᱸ᱾ ᱞᱮᱠᱤᱱ ᱡᱟᱵ ᱠᱟᱹᱢᱤ ᱠᱟᱹᱢᱤ ᱠᱟᱛᱮ ᱯᱟᱹᱛᱭᱟᱹᱣ ᱦᱚᱪᱚ ᱠᱮᱫ ᱠᱚᱣᱟ, ᱥᱣᱤᱠᱟᱹᱨ ᱠᱮᱜᱼᱟ ᱠᱚ᱾ ᱟᱨ ᱱᱤᱛᱚᱜ ᱱᱚᱣᱟ ᱤᱭᱟᱹ ᱠᱚ ᱞᱟᱹᱜᱤᱫ ᱦᱚᱸ ᱩᱭᱦᱟᱹᱨᱮᱜᱼᱟ ᱡᱮ ᱱᱟᱯᱟᱭ ᱞᱟᱹᱜᱤᱫ ᱩᱭᱦᱟᱹᱨ ᱢᱟᱠᱚ ᱟᱨ ᱢᱟᱲᱟᱝ ᱯᱤᱲᱦᱤ ᱥᱮᱫ ᱱᱟᱯᱟᱭ ᱟᱠᱚᱨᱮᱱ ᱜᱤᱫᱟᱹᱨ ᱯᱤᱫᱟᱹᱨ ᱦᱚᱸᱠᱚ ᱤᱭᱟᱹ ᱠᱚᱢᱟ ᱢᱮᱱᱛᱮ, ᱥᱤᱠᱷᱟᱹᱣ ᱯᱟᱲᱦᱟᱣ ᱠᱚᱢᱟ ᱠᱚ ᱢᱮᱱᱛᱮ᱾ ᱟᱪᱪᱷᱟ, ᱟᱨ ᱚᱱᱟ ᱛᱤᱨᱮ ᱥᱚᱢᱢᱟᱱᱮᱢ ᱦᱟᱛᱟᱣᱮᱫ ᱛᱟᱦᱮᱱᱟ, ᱩᱱ ᱡᱚᱠᱷᱚᱱ ᱚᱠᱚᱭ ᱠᱚᱢ ᱩᱭᱦᱟᱹᱨ ᱠᱮᱫ ᱠᱚᱣᱟ? ᱩᱱ ᱡᱚᱦᱚᱜ ᱫᱚ ᱩᱭᱦᱟᱹᱨ ᱞᱮᱫ ᱠᱚᱣᱟᱹᱧ, ᱵᱟᱵᱟ ᱦᱟᱲᱟᱢ ᱜᱮᱧ ᱩᱭᱦᱟᱹᱨ ᱞᱮᱫᱮᱭᱟ᱾ ᱦᱮᱸ᱾ ᱦᱟᱲᱟᱢ ᱵᱟᱵᱟ ᱜᱮ᱾ ᱦᱮᱸ᱾ ᱡᱮ ᱟᱡ ᱱᱚᱣᱟ ᱥᱤᱠᱪᱷᱟ ᱤᱭᱟᱹ, ᱟᱡᱟᱜ ᱥᱟᱶᱛᱮ ᱛᱟᱦᱮᱸ ᱠᱟᱛᱮ ᱱᱚᱣᱟ ᱤᱭᱟᱹ ᱩᱭᱦᱟᱹᱨ ᱞᱮᱫ ᱟᱹᱧ ᱛᱟᱦᱮᱸᱫ᱾ ᱦᱮᱸ᱾ ᱟᱪᱪᱷᱟ, ᱱᱟᱥᱮᱱᱟᱜ ᱱᱚᱰᱮ ᱦᱩᱰᱤᱧ ᱵᱨᱮᱠ ᱤᱧ ᱦᱟᱛᱟᱣ ᱞᱟᱹᱜᱤᱫ᱾ ᱵᱨᱮᱠ ᱛᱟᱭᱚᱢ ᱟᱨᱦᱚᱸ ᱞᱟᱝ ᱦᱤᱡᱩᱜᱼᱟ ᱟᱨ ᱜᱟᱞᱢᱟᱨᱟᱣ ᱟᱞᱟᱝ ᱟᱢᱟᱜ ᱡᱤᱵᱚᱱ ᱨᱮᱭᱟᱜ ᱚᱠᱟ ᱠᱚ ᱠᱟᱹᱢᱤ ᱢᱮᱱᱟᱜᱼᱟ, ᱚᱱᱟ ᱠᱚ ᱠᱟᱹᱢᱤ ᱠᱚ ᱟᱨᱦᱚᱸ ᱪᱤᱠᱟᱛᱮᱢ ᱞᱟᱦᱟ ᱤᱫᱤᱭᱟ᱾ ᱵᱨᱮᱠ ᱛᱟᱭᱚᱢ ᱤᱧ ᱛᱟᱝ ᱫᱟᱨᱟᱢᱮᱫ ᱯᱮᱭᱟ, ᱯᱮ ᱧᱮᱞ ᱠᱟᱱᱟ ᱫᱟ ᱥᱚᱨᱮᱱ ᱥᱳ, ᱟᱨ ᱫᱟ ᱥᱚᱨᱮᱱ ᱥᱳ ᱨᱮ ᱛᱮᱦᱮᱧ ᱤᱧ ᱥᱚᱸᱜᱮ ᱢᱮᱱᱟᱭᱟ ᱢᱟᱱᱚᱛᱟᱱ ᱯᱮᱲᱟ ᱪᱟᱢᱤ ᱢᱩᱨᱢᱩ᱾ ᱪᱟᱢᱤ ᱢᱩᱨᱢᱩ ᱫᱚ ᱟᱭᱟᱜ ᱚᱠᱟ ᱡᱟᱭᱜᱟ ᱨᱮ, ᱚᱠᱟ ᱴᱷᱟᱹᱣᱠᱟᱹ ᱨᱮ, ᱚᱠᱟ ᱮᱞᱟᱠᱟ ᱨᱮ ᱠᱟᱹᱢᱤᱭᱮᱫ ᱠᱟᱱ ᱥᱟᱱᱟᱢ ᱦᱚᱲ ᱠᱚ ᱵᱟᱰᱟᱭ ᱜᱮᱭᱟ, ᱢᱮᱱᱠᱷᱟᱱ ᱜᱚᱴᱟ ᱥᱟᱱᱛᱟᱞ ᱥᱚᱢᱟᱡᱽ ᱱᱩᱭ ᱠᱚ ᱵᱟᱰᱟᱭ ᱱᱚᱣᱟ ᱤᱭᱟᱹᱛᱮ ᱤᱧᱟᱹᱜ ᱠᱩᱨᱩᱢᱩᱴᱩ ᱛᱟᱦᱮᱱᱟ ᱡᱮ ᱱᱚᱣᱟ ᱥᱟᱱᱛᱟᱞ ᱥᱚᱢᱟᱡᱽ ᱚᱠᱚᱭ ᱠᱚ ᱧᱮᱞ ᱟᱠᱟᱱ ᱱᱚᱣᱟ ᱠᱟᱨᱭᱚᱠᱨᱚᱢ, ᱩᱱᱠᱩ ᱥᱟᱱᱟᱢ ᱪᱟᱢᱤ ᱢᱩᱨᱢᱩᱣᱟᱜ ᱠᱟᱹᱢᱤ ᱠᱚ ᱵᱟᱰᱟᱭ ᱫᱟᱲᱮᱭᱟᱜᱼᱟ᱾ ᱟᱵᱚ ᱥᱚᱢᱟᱡᱽ ᱮᱢ ᱧᱮᱞᱮᱫ ᱠᱟᱱ ᱠᱷᱟᱱ, ᱟᱵᱚ ᱥᱚᱢᱟᱡᱽ ᱨᱮ ᱪᱮᱫ ᱠᱷᱟᱥ ᱵᱟᱛᱮᱢ ᱧᱮᱞ ᱛᱤᱭᱳᱜ ᱮᱫᱟ, ᱚᱠᱟ ᱨᱮᱫᱚ ᱟᱵᱚ ᱵᱟᱵᱚᱱ ᱥᱮᱴᱮᱨ ᱫᱟᱲᱮᱭᱟᱜ ᱠᱟᱱᱟ, ᱭᱟ ᱚᱱᱟ ᱦᱟᱹᱵᱤᱡ ᱵᱟᱵᱚᱱ ᱦᱩᱫᱤᱥ ᱛᱤᱭᱳᱜ ᱫᱟᱲᱮᱭᱟᱫᱟ? ᱟᱵᱚ ᱥᱚᱢᱟᱡᱽ ᱨᱮ, ᱟᱹᱫᱤᱵᱟᱹᱥᱤ ᱥᱚᱢᱟᱡᱽ ᱨᱮ ᱱᱚᱣᱟ ᱜᱮ ᱤᱭᱟᱹ ᱠᱟᱱᱟ, ᱡᱟᱦᱟᱸ ᱨᱮᱜᱮ, ᱡᱟᱦᱟᱱ ᱠᱟᱹᱢᱤ ᱨᱮᱜᱮ ᱟᱵᱚ ᱞᱟᱦᱟ ᱥᱮᱫ ᱵᱟᱵᱚᱱ ᱠᱳᱥᱤᱥᱟ᱾ ᱵᱟᱵᱚᱱ ᱪᱷᱩᱴᱟᱹᱜ ᱠᱟᱱᱟ᱾ ᱵᱟᱵᱚᱱ ᱪᱷᱩᱴᱟᱹᱜᱼᱟ᱾ ᱪᱷᱩᱴᱟᱹᱜ ᱟᱵᱚᱱ ᱛᱟᱭᱚᱢ ᱛᱮ, ᱟᱨ ᱞᱮᱠᱤᱱ ᱛᱟᱭᱚᱢ ᱛᱮ ᱤᱭᱟᱹ ᱠᱟᱛᱮ ᱟᱹᱰᱤ ᱠᱩᱨᱩᱢᱩᱴᱩ ᱵᱚᱱ ᱪᱷᱩᱴᱟᱹᱜᱼᱟ, ᱟᱨ ᱞᱮᱠᱤᱱ ᱡᱟᱦᱟᱸ ᱛᱤᱱᱟᱹᱜ ᱵᱚᱱ ᱠᱟᱹᱢᱤᱭᱟ, ᱩᱱᱟᱹᱜ ᱵᱷᱟᱜᱽ ᱵᱟᱝ ᱵᱚ ᱦᱟᱛᱟᱣ ᱫᱟᱲᱮᱭᱟᱜᱼᱟ᱾ ᱚᱱᱟ ᱩᱱᱟᱹᱜ ᱵᱷᱟᱜᱽ ᱵᱟᱵᱚᱱ ᱦᱟᱛᱟᱣ ᱫᱟᱲᱮᱭᱟᱜᱼᱟ᱾ ᱟᱢ ᱟᱢᱟᱜ ᱵᱷᱟᱜᱽ ᱮᱢ ᱦᱟᱛᱟᱣ ᱫᱟᱲᱮ ᱟᱠᱟᱫ ᱜᱮᱭᱟ? ᱦᱚᱸ᱾ ᱟᱢᱟᱜ ᱠᱟᱹᱢᱤ ᱛᱮ ᱟᱢ ᱛᱤᱱᱟᱹᱜ ᱥᱚᱱᱛᱩᱥᱴ ᱢᱮᱱᱟᱢᱟ? ᱤᱧ ᱫᱚ ᱥᱚᱱᱛᱩᱥᱴ ᱵᱟᱹᱱᱩᱜ ᱤᱧᱟᱹ ᱤᱧᱟᱹᱜ ᱠᱟᱹᱢᱤ ᱛᱮᱫᱚ᱾ ᱤᱧᱟᱹᱜ ᱠᱟᱹᱢᱤ ᱫᱚ ᱱᱚᱣᱟ ᱦᱩᱭ ᱫᱟᱲᱮᱭᱟᱜᱼᱟ, ᱚᱠᱚᱭ ᱱᱟᱯᱟᱭ ᱵᱩᱡᱷᱟᱹᱣ ᱟᱠᱟᱫ, ᱤᱭᱟᱹ ᱟᱠᱟᱫ ᱫᱤᱧᱟ᱾ ᱤᱧᱟᱹᱜ ᱞᱟᱡᱽ ᱫᱚ ᱢᱮᱱᱟᱜᱼᱟ ᱡᱮ ᱤᱧ ᱡᱤᱵᱚᱱ ᱛᱟᱦᱮᱱ ᱵᱷᱳᱨ ᱫᱟᱨᱮ ᱨᱚᱦᱚᱭ ᱟᱨ ᱥᱚᱢᱟᱡᱽ ᱥᱮᱵᱟ ᱞᱟᱹᱜᱤᱫ ᱡᱟᱦᱟᱸ ᱛᱤᱱᱟᱹᱜ ᱜᱮ ᱠᱟᱹᱢᱤ ᱢᱮᱱᱟᱜᱼᱟ, ᱤᱧ ᱦᱚᱛᱮᱡ ᱛᱮ ᱡᱟᱦᱟᱸ ᱛᱤᱱᱟᱹᱜ ᱦᱩᱭᱩᱜᱼᱟ, ᱤᱧ ᱠᱟᱹᱢᱤ ᱟᱠᱟ ᱜᱤᱧ ᱛᱟᱦᱮᱱᱟ, ᱪᱷᱩᱴᱟᱹᱣ ᱟᱠᱟ ᱜᱤᱧ ᱛᱟᱦᱮᱱᱟ᱾ ᱡᱟᱦᱟᱸ ᱞᱮᱠᱟ ᱵᱟᱝ ᱵᱚ ᱢᱮᱱᱟ, ᱜᱟᱰᱟ ᱫᱟᱜ ᱫᱚ ᱱᱤᱡᱮ ᱫᱚ ᱵᱟᱭ ᱧᱩᱭᱟ᱾ ᱚᱱᱟ ᱫᱚ ᱦᱚᱲ ᱜᱮᱠᱚ ᱧᱩᱭᱟ᱾ ᱦᱚᱲ ᱜᱮᱠᱚ ᱧᱩᱭᱟ᱾ ᱦᱮᱸ᱾ ᱫᱟᱨᱮ ᱵᱚ ᱨᱚᱦᱚᱭᱟ, ᱫᱟᱨᱮ ᱫᱚ ᱵᱟᱭ ᱡᱚᱢᱟ, ᱡᱚ ᱵᱤᱞᱤ ᱫᱚ ᱦᱚᱲ ᱜᱮᱵᱚᱱ ᱡᱚᱢᱟ᱾ ᱦᱮᱸ᱾ ᱚᱱᱠᱟ ᱞᱮᱠᱟᱜᱮ ᱵᱟᱦᱟ ᱦᱚᱸ ᱟᱡ ᱞᱟᱹᱜᱤᱫ ᱫᱚ ᱥᱚ ᱫᱚ ᱵᱟᱭ ᱯᱟᱥᱱᱟᱣᱟ, ᱦᱚᱲ ᱞᱟᱹᱜᱤᱫ ᱜᱮ᱾ ᱦᱮᱸ᱾ ᱛᱮᱦᱮᱧ ᱡᱟᱦᱟᱸ ᱞᱮᱠᱟ ᱵᱚᱱ ᱢᱮᱱᱮᱫᱼᱟ, ᱧᱮᱞᱮ ᱨᱟᱥᱟ, ᱧᱮᱞᱮ ᱪᱷᱟᱛᱟ, ᱩᱱᱠᱩ ᱦᱚᱸ ᱟᱠᱚ ᱫᱚ ᱱᱤᱡᱮ ᱠᱚ ᱫᱚ ᱵᱟᱠᱚ ᱧᱩᱭᱮᱫᱼᱟ᱾ ᱵᱟᱠᱚ ᱧᱩᱭᱟ, ᱦᱚᱲ ᱞᱟᱹᱜᱤᱫ᱾ ᱚᱱᱠᱟ ᱜᱮ ᱢᱤᱫᱴᱤᱡ ᱩᱭᱦᱟᱹᱨ ᱢᱮᱱᱟᱜᱼᱟ ᱡᱮ ᱤᱧ ᱡᱟᱦᱟᱸ ᱛᱤᱱᱟᱹᱜ ᱩᱭᱦᱟᱹᱨ ᱟᱠᱟᱫ, ᱤᱧᱟᱹᱜ ᱤᱭᱟᱹᱛᱮ ᱡᱟᱦᱟᱸ ᱢᱮᱱᱟᱜᱼᱟ, ᱤᱧ ᱥᱟᱶᱛᱮ ᱡᱟᱦᱟᱸ ᱜᱮ ᱜᱚᱲᱚ ᱢᱮᱱᱟᱜ ᱠᱚ, ᱡᱟᱦᱟᱸ ᱛᱤᱱᱟᱹᱜ ᱜᱮ ᱠᱟᱹᱢᱤᱭᱮᱫᱼᱟ ᱞᱮ, ᱥᱟᱱᱟᱢ ᱦᱚᱲ ᱞᱟᱵᱷ ᱠᱚ ᱧᱟᱢ ᱢᱟ ᱟᱨ ᱥᱟᱱᱟᱢ ᱦᱚᱲ ᱠᱚ ᱪᱮᱫᱚᱜ ᱢᱟ ᱡᱮ ᱛᱮᱦᱮᱧ ᱢᱤᱫᱴᱤᱡ ᱪᱟᱢᱤ ᱨᱟᱥᱴᱨᱚᱯᱚᱛᱤ ᱮᱣᱟᱨᱰ ᱮ ᱧᱟᱢ ᱠᱮᱜᱼᱟ ᱟᱵᱚ ᱥᱟᱱᱛᱟᱲ ᱦᱚᱯᱚᱱ ᱨᱮ, ᱡᱮ ᱡᱚᱢᱩᱱᱟ ᱴᱩᱰᱩᱭ ᱧᱟᱢ ᱠᱮᱜᱼᱟ᱾ 100 ᱠᱩᱲᱤ ᱦᱚᱯᱚᱱ ᱠᱚ ᱧᱟᱢ ᱢᱟ, ᱚᱱᱠᱟ ᱩᱭᱦᱟᱹᱨ ᱢᱮᱱᱟᱜᱼᱟ᱾ ᱚᱱᱠᱟ ᱩᱭᱦᱟᱹᱨ ᱢᱮᱱᱟᱜᱼᱟ᱾ ᱞᱮᱠᱤᱱ ᱢᱟᱲᱟᱝ ᱥᱮᱫ ᱟᱵᱚᱨᱮᱱ ᱠᱩᱲᱤ ᱦᱚᱯᱚᱱ ᱪᱷᱩᱴᱟᱹᱜ ᱢᱟᱠᱚ, ᱞᱟᱦᱟᱜ ᱞᱟᱹᱜᱤᱫ ᱠᱚ ᱩᱭᱦᱟᱹᱨ ᱢᱟ, ᱱᱤᱡᱮ ᱞᱚᱜᱚᱱ ᱛᱟᱦᱮᱱ ᱢᱟ, ᱤᱪᱪᱷᱟ ᱥᱚᱠᱛᱤ ᱛᱟᱦᱮᱱ ᱢᱟ, ᱟᱨ ᱪᱷᱩᱴᱟᱹᱜ ᱢᱟᱠᱚ, ᱡᱟᱹᱨᱩᱲ ᱩᱱᱠᱩ ᱦᱚᱸ ᱥᱟᱯᱷᱚᱞ ᱠᱚ ᱧᱟᱢ ᱢᱟ᱾ ᱨᱚᱲᱟᱠᱚ, ᱟᱹᱫᱤᱵᱟᱹᱥᱤ ᱠᱷᱚᱱ ᱵᱟᱦᱨᱮ ᱨᱮ ᱦᱚᱲ ᱠᱚ ᱢᱮᱱᱟ ᱡᱮ ᱟᱹᱫᱤᱵᱟᱹᱥᱤ ᱛᱟᱞᱟᱨᱮ, ᱥᱟᱱᱛᱟᱞ ᱥᱮ ᱟᱹᱫᱤᱵᱟᱹᱥᱤ ᱛᱟᱞᱟᱨᱮ ᱢᱚᱦᱤᱞᱟ ᱜᱚᱜᱚ ᱦᱚᱲ ᱫᱚ ᱟᱹᱰᱤ ᱢᱟᱱᱚᱛ ᱠᱚ ᱧᱟᱢᱟ, ᱟᱹᱰᱤ ᱥᱚᱢᱟᱱ ᱚᱫᱷᱤᱠᱟᱨ ᱢᱮᱱᱟᱜ ᱛᱟᱠᱚᱣᱟ᱾ ᱟᱢᱟᱜ ᱩᱭᱦᱟᱹᱨ ᱢᱮᱱᱟᱜᱼᱟ ᱥᱮ ᱱᱚᱰᱮ ᱱᱚᱣᱟ ᱥᱚᱢᱟᱡᱽ ᱨᱮ ᱢᱚᱦᱤᱞᱟ ᱦᱚᱸ ᱵᱟᱨᱟᱵᱟᱨ ᱨᱮᱭᱟᱜ ᱚᱫᱷᱤᱠᱟᱨ ᱢᱮᱱᱟᱜ ᱛᱟᱠᱚᱣᱟ? ᱱᱚᱝᱠᱟᱢ ᱵᱩᱡᱷᱟᱹᱣ ᱧᱟᱢ ᱮᱫᱟ? ᱟᱨ ᱱᱤᱛ ᱫᱷᱟᱹᱵᱤᱡ ᱫᱚ ᱚᱱᱠᱟ ᱵᱟᱝ ᱩᱭᱦᱟᱹᱨ ᱟᱠᱟᱱᱟ ᱡᱮ ᱤᱭᱟᱹ ᱦᱚᱸ, ᱡᱟᱦᱟᱸ ᱞᱮᱠᱟ ᱤᱭᱟᱹ ᱢᱮᱱᱟᱜᱼᱟ, ᱚᱱᱟ ᱫᱚ ᱦᱩᱭᱩᱜ ᱜᱮᱭᱟ᱾ ᱡᱟᱦᱟᱸ ᱞᱮᱠᱟ ᱟᱵᱚ ᱛᱮᱦᱮᱧ 10ᱴᱤ ᱥᱟᱱᱛᱟᱲ ᱨᱮ ᱵᱟᱨᱭᱟ ᱫᱤᱠᱩ ᱠᱤᱱ ᱛᱟᱦᱮᱱ ᱠᱷᱟᱱ ᱫᱚ ᱠᱟᱹᱴᱤᱡ ᱩᱱᱠᱤᱱ ᱦᱚᱸ ᱤᱭᱟᱹ ᱜᱮᱠᱤᱱ ᱵᱩᱡᱷᱟᱹᱣᱟ᱾ ᱟᱨ 10ᱴᱤ ᱫᱤᱠᱩ ᱠᱚ ᱛᱟᱦᱮᱱᱟ, ᱚᱸᱰᱮ ᱟᱵᱚ ᱥᱟᱱᱛᱟᱲ ᱵᱟᱨᱭᱟ ᱠᱤᱱ ᱛᱟᱦᱮᱱ ᱠᱷᱟᱱ ᱫᱚ ᱠᱟᱹᱴᱤᱡ ᱤᱭᱟᱹ ᱠᱚ ᱵᱩᱡᱷᱟᱹᱜ ᱜᱮᱭᱟ, ᱥᱚᱝᱠᱷᱟ ᱤᱭᱟᱹ ᱞᱮᱠᱟ᱾ ᱞᱮᱠᱤᱱ ᱤᱧᱟᱹᱜ ᱩᱭᱦᱟᱹᱨ ᱫᱚ ᱩᱱ ᱫᱚ ᱠᱩᱲᱤ ᱦᱚᱯᱚᱱ ᱜᱮ ᱫᱤᱠᱩ ᱠᱟᱱ ᱨᱮᱦᱚᱸᱭ, ᱟᱨ ᱢᱟᱱᱮ ᱥᱟᱹᱨᱤ ᱜᱮ ᱤᱭᱟᱹ ᱫᱚ᱾ ᱵᱚᱞᱮ ᱟᱵᱚ ᱢᱚᱦᱤᱞᱟ ᱠᱚ, ᱜᱚᱜᱚ ᱠᱚ ᱥᱚᱢᱟᱡᱽ ᱨᱮ ᱚᱫᱷᱤᱠᱟᱨ ᱠᱚ ᱧᱟᱢ ᱟᱠᱟᱫᱟ ᱥᱮ ᱵᱟᱠᱚ ᱧᱟᱢ ᱟᱠᱟᱫᱟ? ᱟᱢᱟᱜ ᱪᱮᱫ ᱢᱮᱱ ᱡᱚᱝ ᱠᱟᱱᱟ? ᱩᱱᱟᱹᱜ ᱫᱚ ᱤᱭᱟᱹ ᱠᱟᱛᱮ ᱥᱤᱨᱯ ᱵᱚᱸᱜᱟ ᱵᱩᱨᱩ ᱫᱷᱟᱹᱵᱤᱡ ᱜᱮᱠᱚ ᱧᱟᱢ ᱟᱠᱟᱫᱼᱟ ᱚᱫᱷᱤᱠᱟᱨ ᱫᱚ᱾ ᱟᱨ ᱡᱟᱦᱮᱨ ᱵᱚᱸᱜᱟ ᱨᱮ ᱥᱮ ᱡᱟᱦᱟᱱ ᱵᱚᱸᱜᱟ ᱨᱮᱜᱮ ᱤᱭᱟᱹ ᱠᱟᱛᱮ, ᱟᱨ ᱱᱤᱛᱚᱜ ᱫᱚ ᱠᱚ ᱧᱟᱢ ᱤᱫᱤᱭᱮᱫᱼᱟ ᱡᱮ ᱟᱭᱳ ᱦᱚᱸ ᱠᱟᱢᱟᱣ ᱠᱟᱛᱮ ᱯᱚᱨᱤᱵᱟᱨᱮ ᱪᱟᱞᱟᱣ ᱫᱟᱲᱮᱭᱟᱜ ᱠᱟᱱ ᱜᱮᱭᱟ᱾ ᱪᱮᱫ ᱢᱮᱱ ᱫᱟᱲᱮᱭᱟᱜᱼᱟ ᱵᱚᱞᱮ ᱢᱚᱦᱤᱞᱟ ᱦᱚᱸ ᱥᱚᱥᱚᱠᱛ ᱠᱟᱱᱟ ᱠᱚ ᱟᱹᱫᱤᱵᱟᱹᱥᱤ ᱨᱮ, ᱟᱹᱫᱤᱵᱟᱹᱥᱤ ᱛᱟᱞᱟᱨᱮ? ᱦᱚᱸ, ᱥᱚᱥᱚᱠᱛ ᱠᱟᱱᱟ ᱠᱚ᱾ ᱢᱚᱡᱽᱵᱩᱛ ᱠᱟᱱᱟ ᱠᱚ᱾ ᱢᱚᱡᱽᱵᱩᱛ ᱠᱟᱱᱟ ᱠᱚ᱾ ᱡᱟᱹᱥᱛᱤ ᱠᱟᱛᱮ ᱫᱚ ᱟᱵᱚ ᱥᱟᱱᱛᱟᱲ ᱥᱚᱢᱟᱡᱽ ᱨᱮᱜᱮ ᱠᱚᱢᱡᱩᱨᱤ ᱵᱚᱱ ᱵᱩᱡᱷᱟᱹᱜᱼᱟ, ᱞᱮᱠᱤᱱ ᱡᱟᱹᱥᱛᱤ ᱠᱟᱛᱮ ᱫᱚ ᱟᱵᱚ ᱥᱟᱱᱛᱟᱲ ᱥᱚᱢᱟᱡᱽ ᱨᱮᱜᱮ ᱤᱭᱟᱹ ᱫᱚ, ᱠᱩᱲᱤ ᱦᱚᱯᱚᱱᱟᱜ ᱤᱭᱟᱹ ᱫᱚ ᱡᱟᱹᱥᱛᱤ ᱤᱭᱟᱹ ᱫᱚ ᱢᱮᱱᱟᱜᱼᱟ᱾ ᱢᱟᱱ ᱫᱚ ᱢᱮᱱᱟᱜᱼᱟ᱾ ᱢᱟᱱ ᱥᱚᱢᱢᱟᱱ ᱫᱚ ᱢᱮᱱᱟᱜᱼᱟ᱾ ᱦᱮᱸ᱾ ᱪᱤᱠᱟᱹᱛᱮ ᱦᱟᱴ ᱵᱟᱴ ᱦᱚᱸ ᱱᱤᱛ ᱠᱷᱚᱱ ᱫᱚ ᱵᱟᱝ, ᱮᱱᱟᱝ ᱠᱷᱚᱱ ᱜᱮᱠᱚ ᱦᱟᱴ ᱵᱟᱴᱚᱜ ᱠᱟᱱᱟ, ᱜᱤᱫᱽᱨᱟᱹ ᱦᱮᱣᱮ ᱠᱟᱛᱮ, ᱠᱷᱟᱧᱪᱤ ᱫᱤᱯᱤᱞ ᱠᱟᱛᱮ ᱟᱠᱷᱨᱤᱧ ᱮᱫᱟ ᱠᱚ, ᱠᱤᱨᱤᱧ ᱟᱹᱜᱩᱭᱮᱫᱟ ᱠᱚ᱾ ᱞᱮᱠᱤᱱ ᱮᱴᱟᱜ ᱤᱭᱟᱹ ᱨᱮᱫᱚ ᱱᱚᱣᱟ ᱫᱚ ᱵᱟᱹᱱᱩᱜᱼᱟ᱾ ᱦᱮᱸ᱾ ᱡᱚᱛᱚ ᱥᱟᱱᱟᱢᱟᱜ ᱜᱮ ᱠᱚᱲᱟ ᱜᱮᱠᱚ ᱠᱚᱨᱟᱣᱮᱫᱼᱟ, ᱞᱮᱠᱤᱱ ᱟᱵᱚ ᱫᱚ ᱮᱱᱟᱝ ᱯᱤᱲᱦᱤ ᱠᱷᱚᱱ ᱜᱮ, ᱥᱮᱫᱟᱭ ᱠᱷᱚᱱ ᱜᱮ᱾ ᱥᱮᱫᱟᱭ ᱠᱷᱚᱱ ᱜᱮ ᱟᱵᱚ ᱟᱭᱳ ᱠᱚᱜᱮ ᱠᱚ ᱤᱭᱟᱹ ᱠᱚᱨᱟᱣ ᱟᱹᱜᱩ ᱟᱠᱟᱫᱟ᱾ ᱦᱟᱴ ᱵᱟᱴ, ᱦᱩᱲᱩ ᱟᱠᱷᱨᱤᱧ ᱪᱮ ᱡᱟᱦᱟᱱᱟᱜ ᱥᱟᱦᱟᱱ ᱥᱟᱠᱟᱢ ᱟᱠᱷᱨᱤᱧ, ᱡᱚᱛᱚᱣᱟᱜ ᱠᱚ ᱠᱟᱹᱢᱤ ᱟᱹᱜᱩ ᱟᱠᱟᱫᱟ᱾ ᱟᱪᱪᱷᱟ᱾ ᱞᱮᱠᱤᱱ ᱚᱱᱟ ᱢᱟᱲᱟᱝ ᱥᱮᱫ ᱞᱟᱦᱟ ᱞᱮᱠᱟ ᱤᱱᱟᱹᱜ ᱯᱚᱨᱤᱵᱟᱨ ᱵᱷᱳᱨ ᱜᱮ ᱥᱤᱢᱤᱛ ᱠᱚ ᱛᱟᱦᱮᱸ ᱠᱟᱱᱟ᱾ ᱱᱤᱛᱚᱜ ᱫᱚ ᱟᱵᱚ ᱥᱟᱱᱛᱟᱲ ᱨᱮᱱ ᱠᱩᱲᱤ ᱜᱤᱫᱽᱨᱟᱹ ᱟᱹᱰᱤ ᱰᱷᱮᱨ IAS ᱠᱚ ᱵᱮᱱᱟᱣᱚᱜ ᱠᱟᱱᱟ, ᱟᱹᱰᱤ ᱰᱷᱮᱨ ᱤᱭᱟᱹ ᱠᱚᱦᱚᱸ ᱠᱚ ᱞᱟᱹᱴᱩ ᱞᱟᱹᱴᱩ ᱟᱯᱥᱟᱨ ᱦᱚᱸᱠᱚ ᱵᱮᱱᱟᱣ ᱠᱟᱱᱟ᱾ ᱟᱯᱥᱟᱨ ᱦᱚᱸᱠᱚ ᱵᱮᱱᱟᱣ ᱟᱠᱟᱱᱟ᱾ ᱥᱟᱱᱟᱢ ᱞᱮᱠᱟ ᱱᱤᱛᱚᱜ ᱫᱚᱠᱚ ᱤᱭᱟᱹᱜ ᱠᱟᱱᱟ᱾ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱚᱱᱟ ᱫᱚ ᱡᱟᱦᱟᱸ ᱞᱮᱠᱟ ᱞᱤᱧ ᱢᱮᱱ ᱠᱮᱜᱼᱟ, ᱡᱟᱹᱥᱛᱤ ᱠᱷᱚᱱ ᱡᱟᱹᱥᱛᱤ ᱵᱚᱱ ᱞᱟᱦᱟ ᱫᱟᱲᱮᱭᱟᱜ ᱠᱷᱟᱱ ᱟᱨᱦᱚᱸ ᱱᱟᱯᱟᱭᱚᱜᱼᱟ᱾ ᱟᱵᱚ ᱛᱤᱱ ᱡᱚᱠᱷᱚᱡ ᱪᱟᱢᱤ ᱢᱩᱨᱢᱩ ᱱᱚᱣᱟ ᱠᱟᱹᱢᱤ ᱮᱦᱚᱵ ᱠᱮᱫᱟ, ᱫᱟᱨᱮ ᱨᱚᱦᱚᱭ ᱨᱮᱭᱟᱜ ᱠᱟᱹᱢᱤ, ᱛᱤᱱᱟᱹᱜ ᱜᱚᱜᱚ ᱦᱚᱲ ᱠᱚ ᱜᱚᱲᱚᱣᱟᱜ ᱢᱮᱭᱟ, ᱛᱤᱱᱟᱹᱜ ᱵᱟᱵᱟ ᱦᱚᱲ ᱠᱚ ᱜᱚᱲᱚᱣᱟᱜ ᱢᱮᱭᱟ? ᱢᱚᱛᱞᱚᱵ ᱥᱚᱝᱠᱷᱭᱟ ᱛᱮᱫᱚ ᱵᱟᱝ, ᱵᱚᱞᱮ ᱡᱟᱹᱥᱛᱤ ᱜᱚᱲᱚ ᱚᱠᱚᱭ ᱴᱷᱮᱱ ᱠᱷᱚᱱᱮᱢ ᱧᱟᱢ ᱠᱮᱫᱟ? ᱠᱩᱲᱤ ᱠᱟᱱ ᱛᱮᱢ, ᱜᱚᱜᱚ ᱥᱮᱫ ᱠᱷᱚᱱ ᱜᱮ ᱥᱮ ᱟᱭᱳ ᱦᱚᱲ ᱜᱮᱠᱚ ᱜᱚᱲᱚᱣᱟᱜ ᱢᱮᱭᱟ ᱥᱮ ᱵᱟᱵᱟ ᱦᱚᱲ ᱦᱚᱸᱠᱚ ᱜᱚᱲᱚᱣᱟᱜ ᱢᱮᱭᱟ? ᱵᱟᱝ, ᱢᱟᱲᱟᱝ ᱫᱚ ᱟᱭᱳ ᱦᱚᱲ ᱜᱮᱠᱚ ᱜᱚᱲᱚᱣᱟᱜ ᱫᱤᱧᱟ᱾ ᱦᱮᱸ᱾ ᱩᱱ ᱡᱚᱠᱷᱚᱡ ᱫᱚ ᱱᱚᱣᱟ ᱠᱚ ᱢᱮᱱᱮᱫ ᱠᱟᱱ ᱛᱟᱦᱮᱱᱟ, "ᱟᱨᱮ, ᱱᱚᱣᱟ ᱪᱮᱫ ᱵᱮᱠᱟᱨ ᱠᱟᱹᱢᱤ ᱠᱟᱹᱢᱤ ᱠᱟᱱᱟ, ᱯᱷᱟᱞᱛᱩ ᱠᱟᱹᱢᱤ?" ᱢᱟᱲᱟᱝ ᱫᱚ ᱚᱱᱟ ᱜᱮᱠᱚ ᱢᱮᱱ ᱞᱮᱫᱟ, ᱢᱟᱲᱟᱝ ᱤᱭᱟᱹ ᱯᱷᱟᱞᱛᱩ ᱠᱟᱹᱢᱤ ᱠᱟᱱᱟ ᱢᱮᱱᱛᱮ᱾ ᱟᱨ ᱡᱟᱦᱟᱸ ᱞᱮᱠᱟ ᱫᱟᱨᱮ ᱨᱚᱦᱚᱭ ᱵᱚᱱ ᱢᱮᱱᱮᱫ ᱠᱷᱟᱱ ᱫᱚ ᱥᱚᱨᱠᱟᱨ ᱮ ᱦᱟᱛᱟᱣᱟ ᱠᱚ ᱢᱮᱱ ᱞᱮᱫᱟ ᱵᱟᱵᱟ ᱦᱚᱲ ᱠᱚᱫᱚ᱾ ᱦᱮᱸ᱾ ᱟᱫᱚ ᱟᱭᱳ ᱦᱚᱲ ᱠᱚᱫᱚ ᱠᱚ ᱢᱮᱱ ᱠᱮᱜᱼᱟ, "ᱵᱟᱝ, ᱚᱱᱠᱟ ᱫᱚ ᱵᱟᱝ ᱦᱩᱭᱩᱜᱼᱟ" ᱢᱮᱱᱛᱮ ᱤᱭᱟᱹ ᱠᱟᱛᱮ ᱠᱚ, ᱢᱟᱱᱮ ᱯᱷᱟᱥᱴ ᱨᱮᱫᱚ ᱟᱭᱳ ᱦᱚᱲ ᱜᱮᱠᱚ ᱜᱚᱲᱚᱣᱟᱫ ᱫᱤᱧᱟ᱾ ᱟᱨ ᱡᱟᱦᱟᱸ ᱟᱹᱛᱩ ᱨᱮ ᱯᱷᱟᱥᱴ ᱨᱮ ᱟᱹᱛᱩ ᱨᱮ ᱜᱨᱩᱯ ᱵᱮᱱᱟᱣ ᱞᱟᱹᱜᱤᱫ ᱞᱮ ᱮᱦᱚᱵ ᱠᱮᱫᱟ, ᱚᱸᱰᱮ ᱫᱚ ᱱᱤᱱᱟᱹᱜ ᱢᱟᱨᱟᱝ ᱢᱟᱨᱟᱝ ᱴᱩᱠᱩᱡ ᱠᱚ ᱠᱤᱨᱤᱧᱟ, ᱟᱨ ᱫᱤᱱ ᱪᱟᱣᱞᱮ ᱠᱚ ᱠᱷᱟᱸᱡᱚᱭ ᱫᱚ ᱫᱟᱠᱟ ᱞᱟᱹᱜᱤᱫ, ᱚᱸᱰᱮ ᱠᱷᱚᱱ ᱫᱤᱱ ᱢᱤᱢᱤᱫ ᱪᱩᱯᱩᱫ ᱠᱚ ᱫᱚᱦᱚᱭᱟ᱾ ᱟᱪᱪᱷᱟ᱾ ᱚᱱᱟ ᱥᱚᱯᱛᱟ ᱨᱮᱠᱚ ᱟᱠᱷᱨᱤᱧᱟ ᱟᱨ ᱚᱱᱟ ᱯᱩᱭᱥᱟᱹ ᱠᱚ ᱜᱨᱩᱯ ᱨᱮᱠᱚ ᱡᱚᱢᱟᱭᱟ᱾ ᱛᱤᱱᱟᱹᱜ ᱜᱨᱩᱯ ᱢᱮᱱᱟᱜᱼᱟ ᱱᱤᱛᱚᱜ? ᱛᱤᱱᱟᱹᱜ ᱜᱨᱩᱯ ᱵᱮᱱᱟᱣ ᱮᱱᱟ ᱟᱫᱚ ᱱᱤᱛ? ᱱᱤᱛᱚᱜ ᱫᱚ ᱤᱭᱟᱹ ᱠᱟᱛᱮ 2300 ᱜᱨᱩᱯ ᱢᱮᱱᱟᱜᱼᱟ᱾ ᱥᱚᱧᱪᱟᱞᱤᱛ ᱠᱟᱱᱟ᱾ ᱦᱮᱸ᱾ ᱚᱱᱠᱟ ᱜᱮ ᱪᱟᱞᱟᱜ ᱠᱟᱱᱟ? ᱪᱮᱫ ᱞᱮᱠᱟ ᱜᱨᱩᱯ ᱠᱚ? ᱦᱮᱸ, ᱜᱨᱩᱯ ᱪᱟᱞᱟᱜ ᱠᱟᱱᱟ᱾ ᱱᱤᱛᱚᱜ ᱫᱚ ᱤᱭᱟᱹ ᱠᱟᱛᱮ ᱚᱠᱚᱭ ᱦᱩᱲᱩ ᱠᱤᱨᱤᱧ ᱠᱟᱛᱮ ᱪᱟᱣᱞᱮ ᱵᱮᱱᱟᱣ ᱠᱟᱛᱮ ᱠᱚ ᱟᱠᱷᱨᱤᱧᱮᱜᱼᱟ, ᱚᱠᱚᱭ ᱯᱳᱞᱴᱨᱤ ᱠᱚ ᱤᱭᱟᱹ ᱠᱚᱣᱟ, ᱚᱠᱚᱭ ᱢᱮᱨᱚᱢ ᱠᱚ ᱟᱹᱥᱩᱞᱮᱫ ᱠᱚᱣᱟ, ᱜᱮᱰᱮ ᱠᱚ ᱟᱹᱥᱩᱞᱮᱫ ᱠᱚᱣᱟ, ᱚᱠᱚᱭ ᱪᱟᱥᱵᱟᱥᱮᱫᱼᱟ ᱠᱚ, ᱚᱱᱠᱟ ᱟᱯᱱᱟ ᱟᱯᱱᱟ ᱤᱭᱟᱹ ᱢᱮᱱᱟᱜᱼᱟ᱾ ᱱᱤᱛᱚᱜ ᱫᱚ JCLPS ᱡᱟᱦᱟᱸ ᱢᱤᱫᱴᱤᱡ ᱥᱚᱨᱠᱟᱨ ᱮ ᱴᱮᱠᱟᱯ ᱟᱠᱟᱫ ᱢᱤᱫᱴᱤᱡ ᱤᱭᱟᱹ ᱥᱚᱝᱥᱛᱷᱟ, ᱱᱤᱛᱚᱜ ᱫᱚ ᱩᱱᱤ ᱧᱮᱞᱮᱫ᱾ ᱩᱱᱤ ᱚᱱᱟᱭ ᱧᱮᱞᱮᱫ ᱠᱟᱱᱟ᱾ ᱟᱨ ᱟᱹᱞᱤᱧ ᱴᱷᱮᱱ ᱦᱚᱸ ᱡᱟᱦᱟᱸ ᱜᱮ ᱦᱤᱡᱩᱜ ᱟᱠᱚ ᱜᱨᱩᱯ ᱱᱤᱛᱚᱜ ᱦᱚᱸ, ᱟᱹᱞᱤᱧ ᱞᱤᱧ ᱪᱟᱞᱟᱜᱼᱟ, ᱟᱠᱚ ᱥᱟᱡᱮᱥᱚᱱ ᱞᱟᱹᱜᱤᱫ ᱪᱮ ᱚᱠᱟᱨᱮ ᱵᱟᱭ ᱜᱟᱱᱚᱜ ᱠᱟᱱᱟ, ᱜᱟᱱᱚᱜ ᱠᱟᱱᱟ, ᱚᱱᱟ ᱞᱟᱹᱜᱤᱫ ᱫᱚ ᱡᱳᱜᱟᱡᱳᱜᱽ ᱢᱮᱱᱟᱜ ᱜᱮᱭᱟ᱾ ᱟᱪᱪᱷᱟ᱾ ᱟᱭᱳ ᱦᱚᱲᱟᱜ ᱠᱟᱹᱢᱤ, ᱜᱷᱟᱨᱚᱸᱡᱽ ᱦᱚᱸᱠᱚ ᱧᱮᱞ ᱮᱫᱟ, ᱵᱟᱦᱨᱮ ᱦᱚᱸᱠᱚ ᱧᱮᱞ ᱮᱫᱟ, ᱟᱨ ᱱᱚᱝᱠᱟᱱ, ᱮᱱᱛᱮ ᱱᱚᱝᱠᱟᱱ ᱥᱮᱞᱯᱷ ᱦᱮᱞᱯ ᱜᱨᱩᱯ ᱵᱮᱱᱟᱣ ᱠᱟᱛᱮ ᱯᱮ ᱠᱟᱹᱢᱤᱭᱮᱫᱟ᱾ ᱢᱮᱱᱟᱠᱚ, ᱢᱤᱫᱴᱮᱱ ᱟᱭᱳ ᱦᱚᱲᱮ ᱯᱟᱲᱦᱟᱣ ᱞᱮᱱᱠᱷᱟᱱ ᱫᱚ ᱜᱷᱟᱨᱚᱸᱡᱽ ᱠᱚ ᱯᱟᱲᱦᱟᱜᱼᱟ᱾ ᱟᱫᱚ ᱥᱤᱠᱪᱷᱟ ᱨᱮᱭᱟᱜ ᱥᱛᱚᱨ ᱪᱮᱫ ᱮᱢ ᱧᱮᱞ ᱮᱫᱟ ᱟᱵᱚ ᱛᱟᱞᱟᱨᱮ? ᱥᱤᱠᱪᱷᱟ ᱨᱮ ᱟᱢ ᱡᱚᱠᱷᱚᱡ ᱪᱮᱫ ᱞᱮᱠᱟ ᱥᱤᱠᱪᱷᱟ ᱨᱮᱭᱟᱜ ᱤᱭᱟᱹ ᱛᱟᱦᱮᱸ ᱠᱟᱱᱟ ᱟᱨ ᱱᱤᱛ ᱪᱮᱫ ᱞᱮᱠᱟᱢ ᱧᱮᱞ ᱮᱫᱟ? ᱟᱞᱮ ᱩᱢᱮᱨ ᱤᱭᱟᱹ ᱨᱮᱫᱚ ᱟᱹᱰᱤ ᱜᱟᱱ ᱚᱥᱤᱪᱪᱷᱤᱛ ᱠᱚ ᱛᱟᱦᱮᱸᱭᱮᱱᱟ᱾ ᱚᱱᱟ ᱯᱚᱨᱮ ᱫᱚ ᱱᱤᱛᱚᱜ ᱫᱚ ᱦᱟᱨ ᱤᱭᱟᱹ ᱨᱮᱜᱮ ᱥᱤᱪᱪᱷᱤᱛ ᱫᱚ ᱢᱟᱱᱮ ᱤᱭᱟᱹ ᱟᱠᱟᱱᱟ, ᱡᱟᱜᱽᱨᱩᱠ ᱟᱠᱟᱱᱟ ᱠᱚ, ᱡᱮ ᱯᱟᱲᱦᱟᱜ ᱠᱟᱱᱟ ᱠᱚ ᱱᱤᱛᱚᱜ ᱫᱚ ᱡᱚᱛᱚ ᱜᱤᱫᱽᱨᱟᱹ ᱜᱮ᱾ ᱟᱛᱳ ᱨᱮ ᱚᱝᱜᱚᱱᱵᱟᱲᱤ ᱢᱮᱱᱟᱜᱼᱟ, ᱟᱞᱮ ᱥᱚᱢᱚᱭ ᱫᱚ ᱚᱝᱜᱚᱱᱵᱟᱲᱤ ᱦᱚᱸ ᱵᱟᱝ ᱛᱟᱦᱮᱸ ᱠᱟᱱᱟ᱾ ᱦᱮᱸ, ᱚᱝᱜᱚᱱᱵᱟᱲᱤ ᱦᱚᱸ ᱵᱟᱝ ᱛᱟᱦᱮᱸ ᱠᱟᱱᱟ᱾ ᱱᱤᱛ ᱢᱟ ᱚᱝᱜᱚᱱᱵᱟᱲᱤ ᱢᱟ ᱠᱷᱟᱹᱞᱤ ᱡᱚᱢ ᱞᱟᱹᱜᱤᱫ ᱠᱚ ᱪᱟᱞᱟᱜ ᱠᱟᱱᱟ, ᱚᱝᱜᱚᱱᱵᱟᱲᱤ ᱟᱨ ᱥᱠᱩᱞ ᱢᱟ ᱠᱷᱟᱹᱞᱤ ᱢᱟ ᱡᱚᱢ ᱞᱟᱹᱜᱤᱫ᱾ ᱯᱟᱲᱦᱟᱣ ᱞᱟᱹᱜᱤᱫ ᱢᱟ ᱵᱟᱠᱚ ᱪᱟᱞᱟᱜ ᱠᱟᱱᱟ᱾ ᱯᱟᱲᱦᱟᱣ ᱞᱟᱹᱜᱤᱫ ᱫᱚ ᱵᱟᱝ, ᱡᱚᱢ ᱞᱟᱹᱜᱤᱫ ᱤᱭᱟᱹ ᱠᱟᱛᱮ᱾ ᱦᱮᱸ᱾ ᱚᱱᱟ ᱯᱚᱨᱮ ᱨᱮ ᱢᱮᱱᱠᱷᱟᱱ ᱩᱱ ᱡᱚᱠᱷᱚᱡ ᱫᱚ ᱟᱯᱮ ᱡᱚᱠᱷᱚᱡ ᱫᱚ ᱯᱟᱲᱦᱟᱜ ᱠᱚ ᱪᱟᱞᱟᱜ ᱠᱟᱱ ᱛᱟᱦᱮᱱᱟ᱾ ᱩᱱ ᱡᱚᱠᱷᱚᱡ ᱫᱚ, ᱱᱤᱛᱚᱜ ᱫᱚ ᱟᱹᱛᱩ ᱟᱹᱛᱩ ᱥᱠᱩᱞ ᱦᱩᱭᱱᱟ᱾ ᱦᱮᱸ᱾ ᱟᱞᱮ ᱡᱚᱠᱷᱚᱡ ᱫᱚ ᱮᱴᱟᱜ ᱟᱹᱛᱩ ᱥᱮᱱ ᱦᱩᱭᱩᱜᱼᱟ ᱛᱟᱦᱮᱸᱫ᱾ ᱩᱱ ᱡᱚᱠᱷᱚᱡ ᱫᱚ ᱵᱟᱨᱚ ᱢᱟᱹᱡᱷᱤ ᱨᱮ ᱢᱤᱫᱴᱤᱡ ᱥᱠᱩᱞ ᱛᱟᱦᱮᱸ ᱠᱟᱱᱟ᱾ ᱟᱪᱪᱷᱟ, ᱮᱱ ᱦᱚᱸᱯᱮ ᱯᱟᱲᱦᱟᱣ ᱮᱱᱟ, ᱢᱮᱱᱠᱷᱟᱱ ᱱᱤᱛ ᱡᱚᱛᱚ ᱟᱹᱛᱩ ᱟᱹᱛᱩ ᱥᱠᱩᱞ ᱢᱮᱱᱟᱜᱼᱟ, ᱢᱮᱱᱠᱷᱟᱱ ᱯᱟᱲᱦᱟᱣ ᱫᱚ ᱵᱟᱠᱚ ᱯᱟᱲᱦᱟᱜ ᱠᱟᱱᱟ᱾ ᱵᱟᱝ ᱯᱟᱲᱦᱟᱜ ᱠᱟᱱᱟ ᱠᱚ᱾ ᱯᱟᱲᱦᱟᱣ ᱨᱮᱭᱟᱜ ᱥᱴᱮᱱᱰᱟᱨᱰ ᱜᱮ ᱵᱟᱹᱱᱩᱜᱼᱟ᱾ ᱥᱴᱮᱱᱰᱟᱨᱰ ᱜᱮ ᱵᱟᱹᱱᱩᱜᱼᱟ᱾ ᱦᱮᱸ᱾ ᱟᱪᱪᱷᱟ, ᱫᱟᱨᱮ ᱡᱚᱵᱮ ᱯᱮ ᱨᱚᱦᱚᱭᱮᱫ ᱠᱟᱱ ᱛᱟᱦᱮᱱᱟ, ᱟᱨ ᱚᱱᱟ ᱫᱟᱨᱮ ᱠᱚ ᱢᱟᱱᱮ ᱠᱚ ᱡᱟᱦᱟᱸᱭ ᱠᱚ ᱜᱮᱫ ᱤᱫᱤᱭᱟ ᱠᱚ, ᱭᱟ ᱫᱟᱨᱮ ᱠᱚ ᱜᱚᱡᱚᱜᱼᱟ, ᱟᱫᱚ ᱪᱮᱫ ᱞᱮᱠᱟ ᱟᱴᱠᱟᱨᱚᱜ ᱠᱟᱱ ᱛᱟᱦᱮᱱᱟ? ᱡᱟᱦᱟᱸ ᱞᱮᱠᱟ ᱯᱷᱟᱥᱴ ᱨᱮ ᱱᱟᱨᱥᱟᱨᱤ ᱞᱮᱜᱼᱟ ᱞᱤᱧ, ᱤᱭᱟᱹ ᱠᱟᱛᱮ ᱢᱤᱫ ᱤᱭᱟᱹ ᱨᱮ, ᱟᱹᱛᱩ ᱨᱮ ᱨᱚᱦᱚᱭ ᱞᱟᱹᱜᱤᱫ ᱞᱤᱧ ᱱᱟᱨᱥᱟᱨᱤ ᱞᱮᱜᱼᱟ, 1 ᱞᱟᱠᱷ ᱫᱟᱨᱮ ᱛᱟᱹᱞᱤᱧ ᱠᱚ ᱜᱮᱫ ᱜᱤᱰᱤ ᱞᱮᱫᱟ ᱛᱟᱦᱮᱸᱫ᱾ ᱚᱠᱚᱭ ᱜᱮᱫ ᱞᱮᱫᱟ? ᱡᱟᱦᱟᱸᱭ ᱠᱚ ᱤᱭᱟᱹ ᱵᱟᱠᱚ ᱠᱩᱥᱤᱜ ᱠᱟᱱᱟ ᱛᱟᱦᱮᱸᱫ᱾ ᱦᱮᱸ᱾ ᱵᱟᱫᱢᱟᱥᱤ ᱠᱚ᱾ ᱟᱨ ᱡᱟᱦᱟᱸ ᱞᱮᱠᱟᱛᱮ ᱯᱟᱛᱟ ᱧᱟᱢ ᱮᱱᱟ, ᱟᱹᱛᱩ ᱦᱚᱲ ᱜᱮᱠᱚ ᱯᱟᱛᱟ ᱧᱟᱢ ᱠᱮᱜᱼᱟ ᱟᱨ ᱠᱚ ᱥᱟᱵ ᱠᱮᱫᱮᱭᱟ ᱟᱨ ᱤᱭᱟᱹ ᱠᱟᱛᱮ ᱠᱚ ᱡᱤᱦᱚᱞ ᱠᱟᱫᱮᱭᱟ᱾ ᱟᱪᱪᱷᱟ, ᱡᱮᱞ ᱦᱚᱸ ᱪᱟᱞᱟᱣ ᱮᱱᱟ? ᱡᱮᱞ ᱠᱚ ᱪᱟᱞᱟᱣ ᱮᱱᱟ᱾ ᱛᱚᱵᱮ ᱚᱱᱟ ᱵᱟᱧᱪᱟᱣ ᱞᱟᱹᱜᱤᱫ ᱪᱮᱫ ᱠᱚᱯᱮ ᱪᱤᱠᱟ ᱠᱮᱫᱟ? ᱚᱱᱟ ᱠᱟᱛᱮ ᱯᱷᱤᱨ ᱱᱟᱨᱥᱟᱨᱤ ᱨᱩᱣᱟᱹᱲ ᱠᱮᱜᱼᱟ ᱞᱮ᱾ ᱟᱫᱚ ᱚᱱᱟ ᱠᱟᱛᱮ ᱵᱚᱞᱮ ᱰᱤᱭᱩᱴᱤ ᱦᱚᱸᱯᱮ ᱮᱦᱚᱵ ᱠᱮᱫᱟ ᱚᱱᱟ ᱫᱟᱨᱮ ᱨᱟᱠᱷᱣᱟᱞᱮ ᱞᱟᱹᱜᱤᱫ? ᱦᱮᱸ᱾ ᱵᱚᱞᱮ ᱧᱮᱞ ᱫᱚᱦᱚᱭ, ᱵᱚᱞᱮ ᱡᱟᱦᱟᱸᱭ ᱚᱱᱟ ᱠᱚᱨᱮ ᱫᱚ ᱜᱨᱟᱢ ᱥᱚᱢᱤᱛᱤ, ᱤᱭᱟᱹ, ᱵᱟᱱ ᱥᱚᱢᱤᱛᱤ ᱞᱮ ᱵᱮᱱᱟᱣ ᱠᱮᱜᱼᱟ᱾ ᱡᱟᱦᱟᱸ ᱟᱹᱛᱩ ᱨᱮ ᱫᱟᱨᱮ ᱨᱚᱦᱚᱭᱮᱱᱟ, ᱚᱸᱰᱮ ᱜᱨᱟᱢ ᱵᱟᱱ ᱥᱚᱢᱤᱛᱤ ᱵᱮᱱᱟᱣ ᱮᱱᱟ ᱟᱨ ᱩᱱᱠᱩ ᱠᱚ ᱫᱮᱠᱷ ᱨᱮᱠᱷᱟ᱾ ᱟᱪᱪᱷᱟ᱾ ᱛᱚᱵᱮ ᱛᱮᱜᱮ ᱱᱚᱝᱠᱟ ᱦᱟᱨᱤᱭᱟᱞᱤ ᱵᱮᱱᱟᱣ ᱠᱟᱱᱟ᱾ ᱱᱚᱣᱟ ᱥᱤᱨᱡᱚᱱ ᱫᱚ ᱱᱚᱝᱠᱟ ᱜᱮ ᱵᱮᱱᱟᱣ ᱠᱟᱱᱟ᱾ ᱢᱤᱫᱴᱮᱱ ᱦᱩᱰᱤᱧ ᱢᱟᱪᱷᱟ ᱵᱨᱮᱠ ᱤᱧ ᱦᱟᱛᱟᱣ ᱞᱟᱹᱜᱤᱫ, ᱵᱨᱮᱠ ᱛᱟᱭᱚᱢ ᱤᱧ ᱦᱤᱡᱩᱜ ᱠᱟᱱᱟ, ᱟᱨᱦᱚᱸ ᱟᱭᱢᱟ ᱜᱟᱞᱢᱟᱨᱟᱣ ᱢᱮᱱᱟᱜᱼᱟ᱾ ᱵᱨᱮᱠ ᱛᱟᱭᱚᱢ ᱤᱧ ᱟᱛᱟᱝ ᱫᱟᱨᱟᱢᱮᱫ ᱯᱮᱭᱟ᱾ ᱧᱮᱞ ᱠᱟᱱᱟ ᱯᱮ ᱫᱟ ᱥᱚᱨᱮᱱ ᱥᱳ, ᱟᱨ ᱫᱟ ᱥᱚᱨᱮᱱ ᱥᱳ ᱨᱮ ᱤᱧ ᱥᱚᱸᱜᱮ ᱢᱮᱱᱟᱭᱟ ᱪᱟᱢᱤ ᱢᱩᱨᱢᱩ, ᱚᱠᱚᱭ ᱫᱚ ᱥᱚᱨᱟᱭᱠᱮᱞᱟ ᱠᱷᱟᱨᱥᱟᱣᱟ ᱨᱮᱱ ᱠᱟᱱᱟᱭ ᱟᱨ ᱨᱟᱥᱴᱨᱚᱯᱚᱛᱤ ᱯᱩᱨᱚᱥᱠᱟᱨ ᱮ ᱧᱟᱢ ᱟᱠᱟᱫᱟ ᱱᱟᱨᱤ ᱥᱚᱢᱢᱟᱱ ᱨᱮ, ᱱᱟᱨᱤ ᱥᱚᱠᱛᱤ ᱥᱚᱢᱢᱟᱱ ᱞᱟᱹᱜᱤᱫ ᱛᱮ 2020 ᱨᱮ᱾ ᱱᱤᱛ ᱡᱮ ᱡᱤᱭᱳ ᱡᱤᱭᱳ ᱱᱟᱣᱟᱱ ᱢᱮᱱ ᱫᱟᱲᱮᱭᱟᱜᱼᱟ, ᱱᱚᱣᱟ ᱢᱚᱰᱟᱨᱱ ᱡᱟᱢᱟᱱᱟ ᱨᱮ ᱱᱟᱨᱤ ᱥᱟᱱᱟᱢ ᱡᱟᱭᱜᱟ ᱠᱚ ᱦᱮᱡ ᱥᱮᱴᱮᱨ ᱟᱠᱟᱱᱟ᱾ ᱢᱮᱱᱠᱷᱟᱱ ᱚᱠᱟ ᱞᱮᱠᱟ ᱜᱷᱚᱴᱱᱟ, ᱢᱤᱫ ᱵᱟᱨ ᱜᱷᱚᱴᱱᱟᱢ ᱟᱸᱡᱚᱢ ᱛᱤᱭᱳᱜ ᱟᱹᱰᱤ ᱞᱮᱠᱟ ᱜᱷᱚᱴᱱᱟ ᱦᱩᱭᱩᱜ ᱠᱟᱱᱟ᱾ ᱱᱚᱣᱟ ᱜᱮ ᱟᱹᱰᱤ ᱫᱩᱠ ᱨᱮᱱᱟᱜ ᱠᱟᱛᱷᱟ ᱠᱟᱱᱟ ᱡᱮ ᱱᱩᱱᱟᱹᱜ ᱡᱟᱜᱽᱨᱩᱠ ᱠᱟᱛᱮ ᱦᱚᱸ ᱵᱚᱱ, ᱠᱟᱹᱴᱤᱡ ᱠᱩᱲᱤ ᱜᱤᱫᱽᱨᱟᱹ ᱵᱚᱛᱚᱨ ᱢᱮᱱᱟᱜ ᱜᱮᱭᱟ, ᱚᱥᱩᱨᱚᱠᱥᱤᱛ ᱵᱩᱡᱷᱟᱹᱜ ᱠᱟᱱᱟ᱾ ᱡᱮ ᱡᱟᱦᱟᱸ ᱛᱤᱱᱟᱹᱜ ᱥᱤᱠᱠᱷᱤᱛ ᱠᱟᱛᱮ ᱨᱮᱦᱚᱸ, ᱡᱟᱦᱟᱸ ᱛᱤᱱᱟᱹᱜ ᱤᱭᱟᱹ ᱠᱟᱛᱮ ᱨᱮᱦᱚᱸ ᱱᱚᱣᱟ ᱵᱟᱭ ᱠᱚᱱᱴᱨᱳᱞᱚᱜ ᱠᱟᱱᱟ᱾ ᱡᱟᱦᱟᱸ ᱞᱮᱠᱟ ᱱᱤᱛᱚᱜ ᱫᱩᱢᱠᱟ ᱨᱮ, ᱤᱭᱟᱹ ᱨᱮ, ᱚᱝᱠᱤᱛᱟ ᱠᱚ, ᱟᱨᱚ ᱟᱭᱢᱟ ᱠᱩᱲᱤ ᱞᱮᱠᱟ ᱱᱤᱭᱟᱹ ᱢᱟ ᱥᱟᱢᱟᱝ ᱨᱮ ᱢᱮᱱᱟᱜᱼᱟ, ᱩᱠᱩ ᱠᱩᱢᱵᱽᱲᱩ ᱛᱤᱱᱟᱹᱜ ᱢᱮᱱᱟᱜᱼᱟ, ᱚᱱᱟ ᱦᱚᱸ ᱵᱟᱝ ᱵᱟᱰᱟᱭᱚᱜ ᱠᱟᱱᱟ᱾ ᱱᱚᱣᱟ ᱫᱚ ᱢᱟᱨᱟᱝ ᱜᱷᱚᱴᱚᱱᱟ ᱢᱮᱱᱛᱮ ᱤᱭᱟᱹᱭᱮᱱᱟ᱾ ᱟᱨ ᱚᱠᱚᱭ ᱠᱚᱪᱚ ᱚᱱᱠᱟᱱ ᱟᱹᱛᱩ ᱚᱲᱟᱜ ᱨᱮᱜᱮ ᱦᱮᱱᱟᱜ ᱠᱚᱣᱟ, ᱩᱠᱩ ᱠᱟᱛᱮ ᱡᱮ ᱛᱟᱨᱟ ᱫᱚ ᱯᱩᱞᱤᱥ ᱵᱚᱛᱚᱨ ᱛᱮ, ᱠᱮᱥ ᱵᱚᱛᱚᱨ ᱛᱮ, ᱮᱠ ᱛᱚ ᱩᱱᱤᱭᱟᱜ ᱫᱟᱵᱟᱣ ᱛᱮ ᱟᱹᱰᱤᱜᱟᱱ ᱱᱚᱝᱠᱟ ᱜᱷᱚᱴᱚᱱᱟ ᱦᱩᱭᱩᱜ ᱠᱟᱱᱟ᱾ ᱤᱱᱟᱹ ᱤᱭᱟᱹ ᱜᱮ ᱢᱟᱱᱮ ᱥᱩᱨᱚᱠᱥᱤᱛ ᱵᱟᱝ ᱵᱩᱡᱷᱟᱹᱜ ᱠᱟᱱᱟ᱾ ᱥᱚᱨᱠᱟᱨᱟᱜ ᱵᱮᱵᱚᱥᱛᱷᱟ ᱪᱮᱫ ᱞᱮᱠᱟᱢ ᱧᱮᱞ ᱮᱫᱟ? ᱥᱚᱨᱠᱟᱨᱟᱜ ᱠᱟᱹᱢᱤ ᱪᱮᱫ ᱞᱮᱠᱟᱢ ᱧᱮᱞ ᱮᱫᱟ ᱱᱚᱣᱟ ᱨᱮ, ᱱᱟᱨᱤ ᱱᱚᱣᱟ ᱨᱮ ᱤᱭᱟᱹ ᱠᱟᱛᱮ ᱥᱩᱨᱚᱠᱥᱟ ᱞᱟᱹᱜᱤᱫ? ᱥᱩᱨᱚᱠᱥᱟ ᱞᱟᱹᱜᱤᱫ ᱫᱚ ᱠᱟᱹᱴᱤᱡ ᱚᱥᱚᱱᱛᱩᱥᱴ ᱜᱮᱭᱟ᱾ ᱦᱮᱸ᱾ ᱪᱮᱫ ᱦᱩᱭᱩᱜ ᱡᱟᱹᱨᱩᱲ ᱠᱟᱱᱟ? ᱟᱢ ᱠᱷᱚᱱ ᱟᱜᱟᱨ ᱥᱟᱡᱮᱥᱚᱱ ᱤᱧ ᱠᱩᱞᱤ ᱠᱷᱟᱱ? ᱟᱫᱚ ᱱᱚᱣᱟ ᱞᱟᱹᱜᱤᱫ ᱫᱚ ᱢᱟᱱᱮ ᱵᱚᱞᱮ ᱡᱚᱛᱚ ᱠᱷᱚᱱ ᱡᱟᱹᱥᱛᱤ ᱤᱭᱟᱹ ᱠᱟᱛᱮ ᱯᱨᱚᱥᱟᱥᱚᱱ ᱱᱚᱣᱟ ᱞᱟᱹᱜᱤᱫ ᱫᱚ ᱥᱚᱥᱚᱠᱛ ᱦᱩᱭ ᱫᱚᱨᱠᱟᱨ᱾ ᱟᱨ ᱡᱟᱦᱟᱸ ᱜᱮ ᱜᱷᱚᱴᱚᱱᱟ ᱦᱩᱭᱩᱜ ᱠᱟᱱᱟ, ᱡᱮ ᱚᱱᱠᱟᱱ ᱥᱟᱡᱟ ᱮᱢ ᱫᱚᱨᱠᱟᱨ ᱡᱮ ᱫᱩᱵᱟᱨᱟ ᱤᱭᱟᱹ ᱡᱟᱦᱟᱸᱭ ᱱᱚᱣᱟ ᱠᱟᱹᱢᱤ ᱞᱟᱹᱜᱤᱫ ᱟᱞᱚ ᱦᱤᱢᱢᱚᱛ ᱫᱟᱲᱮᱭᱟᱜ᱾ ᱦᱮᱸ, ᱵᱚᱞᱮ ᱮᱠᱫᱚᱢ ᱥᱚᱠᱛ ᱥᱮ ᱥᱚᱠᱛ ᱥᱟᱡᱟ, ᱵᱚᱞᱮ ᱮᱠᱫᱚᱢ ᱢᱮᱱ ᱫᱟᱲᱮᱭᱟᱜᱼᱟ, ᱡᱮᱢᱚᱱ ᱠᱟᱹᱱᱩᱱ ᱨᱮᱭᱟᱜ ᱵᱚᱛᱚᱨ ᱩᱱᱠᱩ ᱛᱟᱦᱮᱱ ᱢᱟ᱾ ᱛᱟᱦᱮᱱ ᱢᱟ᱾ ᱟᱨ ᱱᱚᱣᱟ ᱜᱮ ᱧᱮᱞᱚᱜ ᱠᱟᱱᱟ ᱜᱚᱴᱟ ᱫᱤᱥᱚᱢ ᱨᱮ, ᱡᱮ ᱱᱚᱝᱠᱟᱱ ᱜᱷᱚᱴᱱᱟ ᱨᱮ ᱠᱟᱲᱟ ᱥᱟᱡᱟ ᱵᱟᱠᱚ ᱧᱟᱢᱮᱫ ᱠᱟᱱᱛᱮ ᱭᱟ ᱰᱤᱞᱮ ᱥᱟᱡᱟ ᱦᱩᱭᱩᱜ ᱠᱟᱱᱟ, ᱡᱟᱥᱴᱤᱥ ᱰᱤᱞᱮ ᱛᱮᱦᱮᱧ ᱢᱟᱨᱰᱟᱨ ᱠᱟᱭ ᱠᱟᱱᱟᱭ, ᱥᱮᱱᱚᱜ ᱠᱟᱱᱟᱭ ᱜᱟᱯᱟ, ᱢᱮᱭᱟᱝ ᱦᱟᱱᱮ ᱦᱮᱡ ᱨᱩᱣᱟᱹᱲᱚᱜ ᱠᱟᱱᱟᱭ᱾ ᱦᱮᱸ, ᱟᱫᱚ ᱡᱟᱦᱟᱸᱭ ᱠᱚ ᱚᱯᱨᱟᱫᱷᱤ ᱠᱚ ᱱᱚᱣᱟ ᱨᱮᱭᱟᱜ ᱵᱚᱛᱚᱨ ᱜᱮ ᱵᱟᱹᱱᱩᱜᱼᱟ᱾ ᱵᱚᱛᱚᱨ ᱜᱮ ᱵᱟᱹᱱᱩᱜᱼᱟ᱾ ᱵᱚᱛᱚᱨ ᱜᱮ ᱵᱟᱹᱱᱩᱜᱼᱟ᱾ ᱟᱨ ᱱᱟᱨᱤ ᱥᱩᱨᱚᱠᱥᱟ ᱞᱟᱹᱜᱤᱫ ᱛᱮ ᱱᱩᱱᱟᱹᱜ ᱠᱟᱹᱱᱩᱱ ᱢᱮᱱᱟᱜᱼᱟ, ᱭᱟ ᱱᱩᱱᱟᱹᱜ ᱞᱮᱠᱟᱱ ᱵᱮᱵᱚᱥᱛᱷᱟ ᱢᱮᱱᱟᱜᱼᱟ, ᱚᱱᱟ ᱠᱚ ᱵᱮᱵᱚᱥᱛᱷᱟ ᱠᱚᱣᱟᱜ ᱠᱟᱹᱢᱤ ᱪᱮᱫ ᱞᱮᱠᱟᱢ ᱧᱮᱞ ᱮᱫᱟ? ᱡᱮᱥᱮ ᱢᱚᱦᱤᱞᱟ ᱛᱷᱟᱱᱟ ᱢᱮᱱᱟᱜᱼᱟ, ᱠᱟᱹᱵᱷᱤ ᱪᱟᱞᱟᱣ ᱦᱩᱭ ᱠᱟᱱᱟ ᱢᱚᱦᱤᱞᱟ ᱛᱷᱟᱱᱟ ᱛᱮ? ᱪᱟᱞᱟᱣ ᱠᱟᱱᱟᱞᱤᱧ᱾ ᱟᱹᱞᱤᱧ ᱡᱟᱦᱟᱸ ᱛᱤᱱᱟᱹᱜ ᱞᱤᱧ ᱠᱟᱹᱢᱤ ᱟᱠᱟᱫ, ᱟᱹᱞᱤᱧ ᱥᱟᱠᱥᱮᱥ ᱠᱟᱛᱮ ᱞᱤᱧ, ᱡᱟᱦᱟᱸ ᱞᱮᱠᱟ ᱟᱹᱞᱤᱧ ᱫᱚ ᱡᱮ ᱢᱟᱨᱰᱟᱨ ᱨᱮᱭᱟᱜ ᱪᱮ ᱤᱭᱟᱹ ᱨᱮᱭᱟᱜ ᱫᱚ ᱵᱟᱝ ᱦᱩᱭ ᱟᱠᱟᱱᱟ᱾ ᱡᱟᱦᱟᱸ ᱞᱮᱠᱟ ᱛᱮᱦᱮᱧ ᱠᱩᱲᱤ ᱜᱤᱫᱽᱨᱟᱹ ᱠᱚ ᱵᱟᱹᱜᱤ ᱟᱠᱟᱱᱟ, ᱪᱮᱫ ᱵᱟᱝ ᱥᱟᱞᱟ ᱩᱰᱩᱠ ᱠᱟᱛᱮ ᱚᱱᱠᱟᱱ ᱠᱚ ᱥᱟᱢᱡᱷᱟᱹᱣᱛᱟ ᱟᱠᱟᱫ ᱠᱚᱣᱟᱞᱤᱧ᱾ ᱟᱨ ᱵᱟᱠᱷᱟᱱ ᱡᱟᱦᱟᱸᱭ ᱵᱟᱹᱦᱩ ᱛᱟᱭ ᱵᱟᱭ ᱛᱟᱦᱮᱸ ᱠᱟᱱᱟ, ᱢᱟᱱᱮ ᱚᱱᱠᱟᱱ ᱠᱮᱥ ᱠᱚ, ᱢᱟᱱᱮ ᱡᱟᱦᱟᱸᱭ ᱵᱟᱹᱦᱩ ᱵᱟᱭ ᱛᱟᱦᱮᱸ ᱠᱟᱱᱟ, ᱩᱱᱠᱩ ᱠᱚᱲᱟ ᱦᱚᱸᱠᱚ ᱦᱤᱡᱩᱜᱼᱟ ᱟᱹᱞᱤᱧ ᱴᱷᱮᱱ ᱤᱭᱟᱹ ᱞᱟᱹᱜᱤᱫ, ᱩᱱᱠᱩ ᱦᱚᱸᱞᱤᱧ ᱥᱟᱢᱡᱷᱟᱹᱣᱛᱟ ᱟᱠᱟᱫ ᱠᱚᱣᱟ᱾ ᱦᱮᱸ, ᱯᱚᱧᱪᱟᱭᱛᱤ ᱞᱟᱹᱜᱤᱫ᱾ ᱦᱮᱸ, ᱯᱚᱧᱪᱟᱭᱛᱤ ᱞᱟᱹᱜᱤᱫ᱾ ᱢᱟᱱᱮ ᱵᱟᱱᱟᱨ ᱞᱮᱠᱟ ᱛᱮᱞᱤᱧ ᱥᱟᱢᱡᱷᱟᱹᱣᱛᱟ ᱟᱠᱟᱫ ᱠᱚᱣᱟ ᱟᱹᱞᱤᱧᱟᱜ ᱪᱷᱮᱛᱨᱚ ᱨᱮᱫᱚ᱾ ᱟᱪᱪᱷᱟ, ᱟᱵᱚᱣᱟᱜ ᱜᱨᱟᱢ ᱯᱚᱧᱪᱟᱭᱮᱛ, ᱟᱵᱚᱣᱟᱜ ᱯᱟᱨᱚᱢᱯᱚᱨᱤᱠ ᱥᱚᱥᱟᱥᱚᱱ ᱚᱠᱟ ᱴᱷᱮᱡ ᱛᱤᱸᱜᱩ ᱢᱮᱱᱟᱜᱼᱟ ᱱᱤᱛᱚᱜ? ᱪᱮᱫ ᱩᱱᱟᱹᱜ ᱠᱮᱴᱮᱡ ᱛᱮ ᱛᱤᱸᱜᱩ ᱢᱮᱱᱟᱜᱼᱟ, ᱪᱮᱫ ᱞᱮᱠᱟ ᱥᱮᱫᱟᱭ ᱨᱮ ᱛᱟᱦᱮᱸ ᱠᱟᱱᱟ? ᱟᱵᱚ ᱱᱚᱣᱟ ᱞᱟᱹᱜᱤᱫ ᱩᱪᱤᱛ ᱵᱚᱸᱜᱟ ᱵᱩᱨᱩ, ᱡᱟᱦᱮᱨ ᱵᱚᱸᱜᱟ, ᱤᱭᱟᱹ ᱵᱚᱸᱜᱟ ᱞᱟᱹᱜᱤᱫ ᱜᱮ ᱤᱭᱟᱹ ᱢᱮᱱᱟᱜᱼᱟ᱾ ᱟᱨ ᱡᱟᱦᱟᱸ ᱛᱤᱱᱟᱹᱜ ᱜᱟᱱ ᱞᱤᱧ ᱧᱮᱞᱮᱫᱼᱟ ᱱᱤᱛᱚᱜ, ᱥᱚᱢᱟᱡᱽ ᱞᱟᱹᱜᱤᱫ ᱡᱟᱦᱟᱸ ᱠᱟᱹᱱᱩᱱ ᱤᱭᱟᱹ ᱪᱮ ᱡᱟᱦᱟᱱᱟᱜ ᱢᱤᱫᱴᱤᱡ ᱤᱭᱟᱹ ᱢᱮᱱᱟᱜᱼᱟ, ᱚᱱᱟ ᱞᱟᱹᱜᱤᱫ ᱫᱚ ᱟᱹᱰᱤ ᱢᱤᱢᱤᱫᱴᱮᱱ ᱟᱹᱛᱩ ᱨᱮᱜᱮ ᱠᱚ ᱵᱟᱛᱟᱣᱮᱫᱼᱟ ᱠᱚ, ᱱᱚᱣᱟ ᱤᱭᱟᱹ ᱠᱚᱠᱚ ᱵᱤᱪᱟᱹᱨᱮᱫᱼᱟ, ᱟᱨ ᱵᱟᱠᱷᱟᱱ ᱫᱚ ᱵᱟᱝ ᱠᱚ ᱵᱤᱪᱟᱹᱨ ᱫᱟᱲᱮᱭᱟᱜ ᱠᱟᱱᱟ᱾ ᱵᱚᱞᱮ ᱚᱱᱟ ᱜᱨᱟᱢ ᱥᱚᱵᱷᱟ ᱚᱠᱟ ᱢᱮᱱᱟᱜ, ᱢᱮᱱ ᱫᱟᱲᱮᱭᱟᱜᱼᱟ᱾ ᱤᱭᱟᱹᱭᱟᱠᱚ, ᱟᱨ ᱡᱟᱦᱟᱸ ᱞᱮᱠᱟ ᱛᱟᱭᱚᱢ ᱫᱚ ᱵᱟᱠᱚ ᱢᱮᱱᱟ, "ᱟᱞᱮ ᱫᱚ ᱵᱟᱞᱮ ᱫᱟᱲᱮᱭᱟᱜ ᱠᱟᱱᱟ, ᱚᱸᱰᱮ ᱪᱟᱞᱟᱜ ᱯᱮ᱾" ᱛᱷᱟᱱᱟ ᱛᱮ ᱪᱟᱞᱟᱜ ᱯᱮ, ᱠᱳᱨᱴ ᱛᱮ᱾ ᱟᱹᱞᱤᱧ ᱴᱷᱮᱡ᱾ ᱟᱪᱪᱷᱟ᱾ ᱦᱮᱸ᱾ ᱦᱮᱸ᱾ ᱢᱟᱲᱟᱝ ᱫᱚ ᱢᱟᱦᱤᱞᱟ ᱛᱷᱟᱱᱟ ᱫᱚ ᱵᱟᱭ ᱛᱟᱦᱮᱸ ᱠᱟᱱᱟ ᱥᱮ, ᱟᱵᱚ ᱱᱤᱛᱚᱜ ᱛᱤᱱᱟᱹᱜ ᱤᱭᱟᱹ ᱨᱮ ᱵᱮᱱᱟᱣ ᱟᱠᱟᱱᱟ, ᱦᱟᱱᱮ 15-16 ᱨᱮ ᱢᱟᱦᱤᱞᱟ ᱛᱷᱟᱱᱟ ᱫᱚ ᱤᱭᱟᱹ ᱟᱠᱟᱱᱟ᱾ ᱢᱟᱲᱟᱝ ᱡᱟᱦᱟᱸ ᱛᱷᱟᱱᱟ ᱠᱚᱨᱮ ᱤᱭᱟᱹ, ᱚᱱᱟ ᱥᱟᱱᱛᱤ ᱥᱚᱢᱤᱛᱤ ᱠᱚ ᱤᱭᱟᱹ ᱠᱚ ᱪᱮ ᱟᱭᱥᱮ ᱤᱭᱟᱹ ᱠᱚᱞᱤᱧ ᱪᱟᱞᱟᱜᱼᱟ ᱥᱮ, ᱩᱱ ᱡᱚᱦᱚᱜ ᱟᱹᱞᱤᱧ ᱦᱚᱸ ᱯᱨᱚᱥᱛᱟᱵ ᱞᱤᱧ ᱫᱚᱦᱚᱭᱟ ᱛᱟᱦᱮᱸᱫ ᱡᱮ ᱛᱷᱟᱱᱟ ᱨᱮ ᱢᱟᱦᱤᱞᱟ ᱛᱷᱟᱱᱟ ᱦᱩᱭ ᱫᱚᱨᱠᱟᱨ᱾ ᱡᱟᱦᱟᱱᱟᱜ ᱜᱮ ᱠᱮᱥ ᱤᱭᱟᱹ ᱦᱩᱭᱩᱜᱼᱟ, ᱠᱩᱲᱤ ᱜᱤᱫᱽᱨᱟᱹ ᱫᱚ ᱢᱤᱫᱴᱤᱡ ᱠᱚᱲᱟ ᱦᱚᱯᱚᱱ ᱴᱷᱮᱱ ᱫᱚ ᱟᱡᱟᱜ ᱫᱩᱠ ᱫᱚ ᱵᱟᱭ ᱞᱟᱹᱭ ᱫᱟᱲᱮᱭᱟᱜᱼᱟ᱾ ᱦᱮᱸ, ᱦᱮᱸ᱾ ᱟᱨ ᱢᱤᱫᱴᱤᱡ ᱢᱟᱦᱤᱞᱟ ᱤᱭᱟᱹ ᱛᱟᱦᱮᱱ ᱠᱷᱟᱱ ᱫᱚ ᱟᱡᱟᱜ ᱫᱩᱠ ᱡᱚᱛᱚ ᱞᱮᱠᱟᱱᱟᱜ ᱮ ᱞᱟᱹᱭ ᱫᱟᱲᱮᱭᱟᱜᱼᱟ, ᱮᱠᱥᱟᱱ ᱛᱚᱵᱮ ᱮᱱᱟᱝ ᱦᱩᱭᱩᱜ᱾ ᱰᱟᱭᱤᱱ ᱵᱤᱥᱚᱭ ᱣᱟᱞᱟ ᱠᱮᱥ ᱡᱟᱦᱟᱱᱟᱜ ᱟᱢ ᱴᱷᱮᱱ ᱦᱮᱡ ᱠᱟᱱᱟ ᱚᱱᱠᱟ ᱡᱮ? ᱵᱟᱝ, ᱰᱟᱭᱤᱱ ᱵᱤᱥᱚᱭ ᱫᱚ ᱱᱟᱜ ᱟᱞᱮ ᱨᱟᱡᱽ ᱥᱚᱨᱟᱭᱠᱮᱞᱟ ᱤᱭᱟᱹ ᱨᱮᱫᱚ ᱱᱟᱜ ᱵᱟᱹᱱᱩᱜ᱾ ᱟᱪᱪᱷᱟ, ᱛᱚ ᱟᱹᱰᱤ ᱥᱟᱨᱦᱟᱣ ᱨᱮᱭᱟᱜ ᱠᱟᱛᱷᱟ ᱠᱟᱱᱟ ᱡᱮ ᱟᱯᱮ ᱠᱚ ᱢᱮᱱᱟᱜ ᱠᱚᱛᱮ ᱯᱟᱥᱮᱡ ᱚᱱᱟ ᱠᱚ ᱨᱮᱭᱟᱜ ᱥᱤᱠᱟᱭᱚᱛ ᱚᱸᱰᱮ ᱵᱟᱝ ᱧᱟᱢᱚᱜ ᱠᱟᱱᱟ᱾ ᱚᱱᱟ ᱦᱚᱸ ᱵᱟᱝ ᱢᱮᱱᱚᱜᱚᱜᱼᱟ᱾ ᱦᱮᱸ᱾ ᱞᱮᱠᱤᱱ ᱰᱟᱭᱤᱱ ᱵᱤᱥᱚᱭ ᱛᱮᱫᱚ ᱵᱟᱭ ᱤᱭᱟᱹ ᱠᱟᱱᱟ ᱱᱤᱛ ᱫᱷᱟᱹᱵᱤᱡ᱾ ᱥᱟᱱᱛᱟᱞ ᱯᱟᱨᱜᱟᱱᱟᱢ ᱥᱮᱱ ᱠᱟᱱᱟ? ᱫᱩᱢᱠᱟ ᱥᱮᱫ? ᱵᱟᱝ, ᱟᱹᱰᱤ ᱫᱤᱱ ᱨᱮ ᱥᱮᱱ ᱠᱟᱱᱟ᱾ ᱚᱱᱛᱮ ᱚᱱᱟ ᱥᱟᱱᱛᱟᱞ ᱯᱟᱨᱜᱟᱱᱟ ᱨᱮᱭᱟᱜ ᱫᱤᱥᱚᱢ ᱮᱢ ᱫᱟᱬᱟ ᱟᱠᱟᱫᱼᱟ? ᱟᱹᱰᱤ ᱫᱤᱱ ᱨᱮ ᱥᱮᱱ ᱟᱹᱧ, 95-96 ᱥᱮᱫ ᱨᱮ᱾ ᱟᱪᱪᱷᱟ᱾ ᱚᱱᱛᱮᱱ ᱠᱚᱣᱟᱜ ᱦᱚᱲ, ᱚᱱᱛᱮᱱ ᱠᱚᱨᱮᱱ ᱥᱟᱱᱛᱟᱞ ᱟᱨ ᱱᱚᱛᱮᱱ ᱠᱚᱨᱮᱱ ᱥᱟᱱᱛᱟᱞ ᱡᱩᱫᱟᱹ ᱜᱮ ᱵᱟᱢ ᱧᱮᱞ ᱠᱚᱣᱟ? ᱡᱩᱫᱟᱹ ᱜᱮ ᱵᱟᱢ ᱟᱴᱠᱟᱨᱟ? ᱠᱟᱹᱴᱤᱡ ᱚᱱᱛᱚᱨ ᱜᱮ᱾ ᱦᱮᱸ᱾ ᱪᱮᱫ ᱞᱮᱠᱟ? ᱚᱱᱛᱮ ᱨᱮ ᱜᱟᱛᱮ ᱠᱩᱲᱤ ᱠᱚᱠᱚ ᱛᱟᱦᱮᱸ ᱠᱟᱱᱟ᱾ ᱦᱮᱸ᱾ ᱚᱱᱛᱮᱱ ᱠᱚ᱾ ᱦᱮᱸ᱾ NGO ᱨᱮ ᱱᱚᱰᱮ ᱥᱚᱨᱚᱢᱡᱤᱵᱤ ᱢᱚᱦᱤᱞᱟ ᱥᱚᱢᱤᱛᱤ ᱯᱚᱴᱟᱢᱫᱟ ᱨᱮ ᱛᱟᱦᱮᱸ ᱠᱟᱱᱟ ᱢᱤᱫᱴᱤᱡ᱾ ᱟᱪᱪᱷᱟ᱾ ᱟᱫᱚ ᱚᱸᱰᱮ ᱠᱚ ᱛᱟᱦᱮᱸ ᱠᱟᱱᱟ ᱯᱮᱭᱟ ᱯᱩᱱᱭᱟᱹ ᱠᱩᱲᱤ᱾ ᱟᱫᱚ ᱟᱞᱮ ᱦᱮᱡ ᱧᱟᱯᱟᱢ ᱟᱞᱮ, ᱛᱟᱦᱮᱱᱟᱞᱮ᱾ ᱟᱫᱚ ᱠᱟᱹᱴᱤᱡ ᱟᱞᱮ ᱥᱮᱫᱟᱜ ᱤᱭᱟᱹ ᱨᱤᱛᱤ ᱨᱮᱣᱟᱡᱽ ᱟᱨ ᱚᱱᱛᱮᱱᱟᱜ ᱤᱭᱟᱹ ᱫᱚ ᱠᱟᱹᱴᱤᱡ ᱵᱷᱮᱜᱟᱨ ᱜᱮᱭᱟ᱾ ᱵᱷᱮᱜᱟᱨ ᱜᱮᱭᱟ᱾ ᱦᱮᱸ᱾ ᱟᱪᱪᱷᱟ᱾ ᱟᱞᱮ ᱫᱚ ᱱᱚᱵᱷᱮᱢᱵᱚᱨ ᱤᱭᱟᱹ, ᱢᱟᱱᱮ ᱫᱩᱨᱜᱟᱹ ᱯᱩᱡᱟᱹ ᱤᱭᱟᱹ ᱨᱮᱞᱮ ᱥᱚᱦᱨᱟᱭᱚᱜᱼᱟ᱾ ᱦᱮᱸ᱾ ᱟᱨ ᱚᱱᱛᱮ ᱫᱚ ᱦᱟᱱᱮ ᱰᱤᱥᱮᱢᱵᱚᱨ, ᱡᱟᱱᱩᱣᱟᱨᱤ᱾ ᱰᱤᱥᱮᱢᱵᱚᱨ᱾ ᱦᱮᱸ, ᱦᱮᱸ, ᱵᱚᱞᱮ ᱱᱟᱣᱟ ᱵᱚᱪᱷᱚᱨ᱾ ᱤᱭᱟᱹ ᱨᱮ, ᱢᱟᱨᱪ ᱨᱮᱯᱮ, ᱯᱷᱟᱹᱜᱩᱱ ᱵᱚᱸᱜᱟ ᱯᱮ ᱥᱚᱦᱨᱟᱭᱚᱜᱼᱟ ᱥᱮ? ᱦᱮᱸ, ᱦᱮᱸ᱾ ᱢᱚᱛᱞᱚᱵ, ᱚᱱᱟ ᱡᱟᱱᱩᱣᱟᱨᱤ ᱯᱷᱮᱵᱽᱨᱩᱣᱟᱨᱤ ᱠᱚᱛᱮ, ᱚᱱᱟ ᱠᱚᱛᱮ ᱥᱚᱦᱨᱟᱭ ᱦᱩᱭᱩᱜᱼᱟ᱾ ᱟᱨ ᱟᱪᱪᱷᱟ, ᱚᱱᱛᱮ ᱵᱟᱦᱟ ᱵᱚᱸᱜᱟ ᱫᱚ ᱮᱱᱠᱷᱟᱱ ᱢᱟᱜᱽ ᱵᱚᱸᱜᱟ᱾ ᱵᱟᱦᱟ ᱵᱚᱸᱜᱟ ᱢᱟ ᱡᱩᱫᱟᱹ ᱜᱮ ᱦᱩᱭᱱᱟ ᱟᱨ ᱥᱚᱦᱨᱟᱭ ᱫᱚ ᱡᱩᱫᱟᱹ ᱜᱮ ᱦᱩᱭᱱᱟ᱾ ᱟᱨ ᱚᱱᱛᱮ ᱫᱚ ᱰᱤᱥᱮᱢᱵᱚᱨ ᱡᱟᱱᱩᱣᱟᱨᱤ ᱨᱮ ᱠᱚ ᱥᱚᱦᱨᱟᱭᱚᱜᱼᱟ᱾ ᱛᱚ ᱦᱩᱲᱩ ᱮᱨ ᱠᱟᱛᱮ᱾ ᱦᱩᱲᱩ ᱦᱚᱸᱞᱮ ᱤᱨᱟ, ᱥᱚᱦᱨᱟᱭ ᱵᱚᱸᱜᱟ ᱦᱚᱸ, ᱦᱮᱸ, ᱥᱚᱦᱨᱟᱭ ᱦᱚᱸ᱾ ᱥᱚᱸᱜᱮ ᱥᱚᱸᱜᱮ ᱛᱮ ᱦᱩᱭᱩᱜᱼᱟ᱾ ᱦᱮᱸ᱾ ᱟᱪᱪᱷᱟ, ᱩᱲᱤᱥᱥᱟ, ᱵᱟᱝᱜᱟᱞ ᱟᱨ ᱡᱷᱟᱲᱠᱷᱚᱸᱰ, ᱱᱚᱝᱠᱟ ᱯᱮ ᱡᱟᱭᱜᱟ ᱨᱮ ᱯᱮ ᱞᱮᱠᱟᱱ ᱨᱤᱛᱤ ᱨᱮᱣᱟᱡᱽ ᱨᱮᱭᱟᱜ ᱥᱟᱱᱛᱷᱟᱞ ᱫᱚ ᱦᱟᱹᱴᱤᱧ ᱟᱠᱟᱱᱟ᱾ ᱟᱨ ᱩᱲᱤᱥᱥᱟ ᱥᱟᱞᱟᱜ ᱫᱚ ᱟᱞᱮᱭᱟᱜ ᱫᱚ ᱢᱤᱫ ᱜᱮᱭᱟ᱾ ᱦᱮᱸ, ᱟᱯᱮ ᱫᱚ ᱩᱲᱤᱥᱥᱟ ᱥᱟᱞᱟᱜ ᱜᱮ ᱢᱤᱫ ᱜᱮᱭᱟ᱾ ᱵᱚᱞᱮ ᱢᱮᱱ ᱫᱟᱲᱮᱭᱟᱜᱼᱟ ᱵᱚᱞᱮ, ᱦᱮᱸ, ᱟᱯᱮ ᱫᱚ ᱡᱷᱟᱲᱠᱷᱚᱸᱰ ᱨᱮᱫᱚ ᱯᱟᱞᱮ, ᱟᱯᱮ ᱱᱟᱛᱮ ᱫᱚ ᱯᱟᱞᱮ ᱵᱮᱝᱜᱚᱞ ᱥᱮᱫᱟᱜ ᱯᱮ ᱤᱭᱟᱹ ᱠᱮᱫᱟ᱾ ᱦᱮᱸ, ᱟᱫᱚ ᱵᱚᱞᱮ ᱱᱚᱛᱮ ᱫᱚ ᱯᱮᱲᱟ ᱯᱟᱹᱲᱦᱟᱹ ᱦᱚᱸ ᱵᱚᱞᱮ ᱟᱯᱮ ᱫᱚ ᱩᱲᱤᱥᱥᱟ ᱥᱮᱫ ᱜᱮ ᱡᱟᱹᱥᱛᱤ ᱫᱚ᱾ ᱡᱟᱹᱥᱛᱤ ᱯᱮᱲᱟ ᱠᱚᱫᱚ ᱡᱟᱹᱥᱛᱤ ᱯᱮᱲᱟ ᱫᱚ ᱩᱲᱤᱥᱥᱟ ᱜᱮ᱾ ᱩᱲᱤᱥᱥᱟ ᱜᱮ᱾ ᱵᱟᱰᱟᱭ ᱧᱟᱢ ᱠᱟᱱᱟ ᱡᱮ ᱨᱟᱥᱴᱨᱚᱯᱚᱛᱤ ᱫᱨᱚᱯᱚᱫᱤ ᱢᱩᱨᱢᱩ ᱦᱚᱸ ᱟᱯᱮ ᱯᱮᱲᱟ ᱢᱩᱫᱽ ᱨᱮᱜᱮ ᱢᱮᱱᱟᱭᱟ᱾ ᱧᱟᱯᱟᱢ ᱦᱩᱭ ᱠᱟᱱ ᱜᱮᱭᱟ? ᱦᱚᱸ, ᱧᱟᱯᱟᱢ ᱠᱟᱱᱟᱞᱮ, ᱟᱡᱟᱜ ᱚᱲᱟᱜ ᱥᱮᱫ ᱞᱤᱧ ᱦᱮᱡ ᱥᱮᱱ ᱟᱠᱟᱱᱟᱞᱮ᱾ ᱦᱮᱸ᱾ ᱟᱨ ᱟᱹᱞᱤᱧ ᱦᱚᱸ ᱟᱹᱞᱤᱧᱟᱜ ᱪᱷᱮᱛᱨᱚ ᱨᱮ ᱟᱱᱛᱟᱨᱨᱟᱥᱴᱨᱤᱭᱚ ᱢᱟᱦᱤᱞᱟ ᱫᱤᱵᱚᱥ 2018 ᱨᱮᱞᱤᱧ ᱟᱹᱜᱩ ᱞᱮᱫᱮᱭᱟ ᱟᱹᱞᱤᱧᱟᱜ ᱪᱷᱮᱛᱨᱚ ᱨᱮ᱾ ᱟᱪᱪᱷᱟ᱾ ᱡᱟᱵ ᱨᱟᱡᱽᱯᱟᱞ ᱮ ᱛᱟᱦᱮᱸ ᱠᱟᱱ ᱡᱚᱠᱷᱚᱱ᱾ ᱚ, ᱟᱪᱪᱷᱟ, ᱩᱱ ᱡᱚᱠᱷᱚᱡ᱾ ᱛᱚ ᱟᱹᱰᱤ ᱱᱟᱯᱟᱭ᱾ ᱟᱨ ᱱᱤᱛ ᱚᱠᱟ ᱪᱷᱮᱛᱨᱚ ᱨᱮ ᱟᱢᱟᱜ ᱠᱟᱹᱢᱤ ᱨᱮᱭᱟᱜ ᱢᱚᱱᱮ ᱢᱮᱱᱟᱜᱼᱟ? ᱪᱮᱫ ᱠᱚ ᱪᱮᱠᱟᱢ ᱢᱮᱱᱫᱟ ᱟᱨ ᱚᱠᱟ ᱫᱚ ᱵᱟᱢ ᱯᱩᱨᱟᱹᱣ ᱟᱠᱟᱫᱟ? ᱱᱤᱛᱚᱜ ᱫᱚ ᱵᱩᱨᱩ ᱫᱟᱨᱮ ᱨᱮᱜᱮ ᱤᱭᱟᱹ ᱢᱮᱱᱟᱜᱼᱟ, ᱡᱟᱵ ᱛᱟᱠ ᱱᱚᱣᱟ ᱜᱮ ᱵᱟᱝ ᱞᱟᱦᱟᱭᱟ, ᱛᱟᱵ ᱛᱟᱠ ᱛᱚ ᱟᱵᱚᱣᱟᱜ ᱤᱭᱟᱹ ᱫᱚ ᱵᱟᱝ ᱥᱩᱫᱷᱟᱹᱨ ᱫᱟᱲᱮᱭᱟᱜᱼᱟ᱾ ᱛᱚ ᱫᱟᱜ ᱦᱚᱸ ᱟᱹᱰᱤ ᱤᱭᱟᱹ ᱠᱟᱱᱟ, ᱥᱚᱢᱚᱭ ᱨᱮ ᱵᱟᱭ ᱫᱟᱜᱮᱜᱼᱟ᱾ ᱡᱟᱵ ᱛᱟᱠ ᱡᱚᱞ ᱥᱚᱝᱨᱚᱠᱷᱚᱱ ᱵᱟᱵᱚ ᱫᱚᱦᱚᱭᱟ, ᱯᱚᱨᱭᱟᱵᱚᱨᱚᱱ ᱵᱟᱵᱚ ᱥᱚᱝᱨᱚᱠᱷᱚᱱᱟ, ᱛᱟᱵ ᱛᱟᱠ ᱫᱚ ᱟᱵᱚᱣᱟᱜ ᱢᱟᱲᱟᱝ ᱥᱮᱫ ᱩᱭᱦᱟᱹᱨ ᱞᱟᱹᱜᱤᱫ ᱫᱚ ᱤᱭᱟᱹ ᱫᱚ᱾ ᱯᱚᱨᱭᱟᱵᱚᱨᱚᱱ ᱥᱚᱝᱨᱚᱠᱷᱚᱱ ᱨᱮᱭᱟᱜ ᱢᱟᱨᱟᱝ ᱡᱤᱢᱢᱮᱫᱟᱨᱤ ᱫᱚ ᱥᱚᱢᱟᱡᱟᱜ ᱠᱟᱱᱟ ᱥᱮ ᱥᱚᱨᱠᱟᱨᱟᱜ ᱠᱟᱱᱟ? ᱡᱚᱛᱚ ᱦᱚᱲᱟᱜ ᱠᱟᱱ ᱜᱮᱭᱟ᱾ ᱦᱮᱸ᱾ ᱪᱮᱫ ᱥᱚᱨᱠᱟᱨ ᱜᱮ ᱥᱩᱢᱩᱝ ᱮ ᱥᱚᱝᱨᱚᱠᱷᱚᱱᱟ, ᱚᱱᱠᱟ ᱦᱚᱸ ᱵᱟᱝ ᱠᱟᱱᱟ᱾ ᱦᱮᱸ᱾ ᱟᱨ ᱡᱮ ᱟᱵᱚ ᱥᱩᱢᱩᱝ ᱵᱚᱱ ᱤᱭᱟᱹᱭᱟ, ᱚᱱᱠᱟ ᱫᱚ ᱵᱟᱝ᱾ ᱱᱚᱣᱟ ᱫᱚ ᱡᱚᱛᱚ ᱢᱟᱹᱱᱢᱤ ᱠᱚᱣᱟᱜ ᱫᱟᱭᱤᱛᱛᱚ ᱠᱟᱱᱟ, ᱟᱹᱞᱤᱧᱟᱜ ᱩᱭᱦᱟᱹᱨ ᱫᱚ᱾ ᱢᱮᱱᱠᱷᱟᱱ ᱱᱤᱛ ᱢᱟ ᱧᱮᱞᱚᱜ ᱠᱟᱱᱟ ᱡᱮ ᱚᱸᱰᱮ ᱜᱮ, ᱢᱚᱛᱞᱚᱵ, ᱡᱚᱝᱜᱚᱞ ᱫᱚ ᱵᱟᱧᱪᱟᱣ ᱠᱟᱱᱟ, ᱚᱠᱟ ᱨᱮᱫᱚ ᱥᱚᱢᱟᱡᱽ ᱡᱟᱜᱽᱨᱩᱠ ᱢᱮᱱᱟᱜ ᱠᱚᱣᱟ᱾ ᱥᱚᱨᱠᱟᱨᱟᱜ ᱡᱟᱜᱽᱨᱩᱠᱛᱟ ᱛᱮᱫᱚ ᱡᱚᱝᱜᱚᱞ ᱫᱚ ᱵᱟᱝ ᱵᱟᱧᱪᱟᱣ ᱠᱟᱱᱟ ᱱᱤᱛ ᱦᱟᱹᱵᱤᱡ᱾ ᱦᱚᱸ, ᱯᱷᱟᱱᱰ ᱢᱮᱱᱟᱜ ᱛᱟᱭ, ᱠᱷᱚᱨᱪᱟᱭᱮᱫᱼᱟᱭ᱾ ᱫᱟᱨᱮ ᱨᱚᱦᱚᱭᱮᱫ ᱠᱟᱱᱟᱭ, ᱟᱨ ᱵᱮᱠᱟᱨᱚᱜ ᱠᱟᱱᱟ᱾ ᱵᱮᱠᱟᱨᱚᱜ ᱠᱟᱱᱟ᱾ ᱦᱮᱸ᱾ ᱡᱚᱝᱜᱚᱞ ᱨᱮ ᱢᱤᱫᱴᱮᱡ ᱟᱨ ᱠᱷᱟᱛᱨᱟ ᱢᱮᱱᱟᱜᱼᱟ, ᱱᱟᱠᱥᱟᱞᱤᱡᱚᱢ᱾ ᱚᱱᱟ ᱱᱟᱠᱥᱟᱞᱤᱡᱚᱢ ᱠᱟᱵᱷᱤ ᱯᱷᱮᱥ ᱠᱟᱜ? ᱯᱷᱮᱥ ᱫᱚᱞᱤᱧ ᱯᱷᱮᱥ ᱟᱠᱟᱫᱼᱟ, ᱟᱫᱚ ᱚᱱᱠᱟ ᱤᱭᱟᱹ ᱫᱚ ᱵᱟᱝ ᱦᱩᱭ ᱟᱠᱟᱱᱟ᱾ ᱟᱹᱞᱤᱧ ᱱᱤᱛᱚᱜ ᱢᱤᱫᱴᱤᱡ ᱥᱳᱥᱟᱞ ᱣᱟᱨᱠᱟᱨ ᱠᱟᱱᱟᱞᱤᱧ, ᱥᱚᱢᱟᱡᱽ ᱥᱮᱵᱤ ᱠᱟᱱᱟᱞᱤᱧ᱾ ᱦᱮᱸ᱾ ᱞᱟᱹᱭ ᱟᱠᱚ, ᱩᱱᱠᱩ ᱠᱟᱱᱟ ᱠᱚ, ᱱᱩᱠᱩ ᱠᱟᱱᱟ ᱠᱚ᱾ ᱟᱫᱚ ᱟᱹᱞᱤᱧᱟᱜ ᱡᱟᱦᱟᱸ ᱠᱟᱹᱢᱤ, ᱟᱹᱞᱤᱧ ᱫᱚ ᱠᱟᱹᱢᱤ ᱠᱟᱛᱮ ᱞᱤᱧ ᱦᱤᱡᱩᱜᱼᱟ, ᱡᱟᱦᱟᱸ ᱛᱤᱱᱟᱹᱜ ᱵᱩᱨᱩ ᱵᱷᱤᱛᱤᱨ ᱠᱷᱚᱱ ᱜᱮ, ᱡᱟᱦᱟᱸ ᱞᱮᱠᱟ ᱜᱳᱭᱮᱞᱠᱮᱨᱟ ᱠᱚᱨᱮ ᱞᱤᱧ ᱠᱟᱹᱢᱤ ᱠᱮᱜᱼᱟ᱾ 3 ᱥᱟᱞ ᱚᱸᱰᱮ ᱛᱟᱹᱞᱤᱧ ᱠᱟᱹᱢᱤ ᱛᱟᱦᱮᱸ ᱠᱟᱱᱟ, ᱯᱚᱨᱭᱟᱵᱚᱨᱚᱱ ᱨᱮᱭᱟᱜ ᱜᱮ᱾ ᱯᱷᱚᱞᱫᱟᱨ ᱵᱨᱤᱡᱽ ᱨᱮᱭᱟᱜ ᱠᱚ, ᱤᱭᱟᱹ ᱨᱮᱭᱟᱜ ᱠᱚ, ᱟᱫᱚ ᱡᱟᱦᱟᱱᱟᱜ ᱤᱭᱟᱹ ᱫᱚ, ᱡᱟᱦᱟᱸᱭ ᱚᱲᱟᱜ ᱨᱮ ᱡᱟᱦᱟᱸᱭ ᱤᱭᱟᱹ ᱞᱤᱧ ᱫᱚᱦᱚ ᱞᱮᱫᱮᱭᱟ ᱛᱟᱦᱮᱸᱫ ᱚᱸᱰᱮᱱᱤᱡ, ᱦᱮᱸ, ᱫᱮᱠᱷᱞᱮ ᱞᱟᱹᱜᱤᱫ, ᱩᱱᱤ ᱚᱲᱟᱜ ᱜᱮᱠᱚ ᱦᱤᱡᱩᱜ ᱥᱮᱱᱚᱜᱼᱟ᱾ ᱟᱪᱪᱷᱟ᱾ ᱟᱫᱚ ᱡᱟᱦᱟᱱ ᱤᱭᱟᱹ ᱫᱚ ᱵᱟᱝ ᱦᱩᱭ ᱞᱮᱱᱟ᱾ ᱟᱫᱚ ᱵᱚᱞᱮ ᱡᱟᱦᱟᱱ ᱱᱩᱠᱥᱟᱱ, ᱩᱱᱠᱩ ᱦᱚᱸ ᱯᱚᱨᱭᱟᱵᱚᱨᱚᱱ ᱯᱨᱮᱢᱤ ᱜᱮ ᱞᱮᱠᱟ ᱜᱮᱢ ᱧᱮᱞᱮᱫ ᱠᱚᱣᱟ᱾ ᱦᱳᱭ᱾ ᱵᱚᱞᱮ ᱩᱱᱠᱩ ᱦᱚᱸ ᱡᱚᱝᱜᱚᱞ ᱨᱮᱠᱚ ᱛᱟᱦᱮᱱ ᱠᱟᱱᱛᱮ ᱩᱱᱠᱩ ᱦᱚᱸ ᱡᱚᱝᱜᱚᱞ ᱯᱨᱮᱢᱤ ᱠᱟᱱᱟ ᱠᱚ, ᱦᱟᱨᱤᱭᱟᱞᱤ ᱯᱨᱮᱢᱤ ᱠᱟᱱᱟ ᱠᱚ᱾ ᱡᱚᱝᱜᱚᱞ ᱨᱮ ᱧᱮᱞ ᱠᱮᱫᱟᱢ, ᱱᱩᱱᱟᱹᱜ ᱡᱟᱱᱣᱟᱨ ᱠᱚ ᱠᱚ ᱛᱟᱦᱮᱸ ᱠᱟᱱᱟ, ᱱᱩᱠᱩ ᱠᱚ ᱥᱟᱱᱟᱢ ᱠᱚ ᱟᱫ ᱪᱟᱵᱟᱭᱮᱱᱟ᱾ ᱟᱨ ᱱᱤᱛ ᱵᱚᱞᱮ ᱦᱟᱹᱲᱩ ᱧᱮᱞ ᱞᱟᱹᱜᱤᱫ ᱦᱚᱸ ᱥᱟᱫ ᱜᱮ ᱟᱹᱭᱠᱟᱹᱜᱼᱟ ᱡᱮ ᱡᱟᱦᱟᱸᱭ ᱡᱚᱝᱜᱚᱞ ᱨᱮ ᱦᱟᱹᱲᱩ ᱭᱟ ᱡᱟᱱᱣᱟᱨᱮᱢ ᱧᱮᱞ ᱧᱟᱢᱮ, ᱚᱱᱠᱟ ᱦᱚᱸ ᱵᱟᱝ ᱧᱟᱢᱚᱜ ᱠᱟᱱᱟ᱾ ᱱᱚᱣᱟ ᱨᱚᱦᱚᱭ ᱠᱟᱜ ᱡᱚᱝᱜᱚᱞ ᱛᱮ ᱛᱤᱱᱟᱹᱜ ᱵᱚᱱ ᱵᱟᱪᱞᱟᱣ ᱫᱟᱲᱮᱭᱟᱜᱼᱟ ᱟᱵᱚᱣᱟᱜ ᱱᱚᱣᱟ ᱵᱤᱨ ᱵᱩᱨᱩ? ᱡᱟᱦᱟᱸ ᱞᱮᱠᱟ ᱢᱟᱲᱟᱝ ᱫᱚ ᱡᱟᱱᱣᱟᱨ ᱨᱮᱭᱟᱜ ᱵᱤᱱ ᱢᱮᱱ ᱠᱮᱜᱼᱟ, ᱩᱱᱠᱩ ᱢᱟᱲᱟᱝ ᱫᱚ ᱵᱩᱨᱩᱢ ᱪᱟᱞᱟᱣ ᱞᱮᱱᱠᱷᱟᱱ ᱜᱮ ᱦᱟᱹᱲᱩᱢ ᱧᱮᱞ ᱠᱚᱣᱟ, ᱜᱟᱹᱲᱤᱢ ᱧᱮᱞ ᱠᱚᱣᱟ, ᱟᱭᱢᱟ ᱤᱭᱟᱹ ᱜᱮ, ᱟᱹᱰᱤ ᱞᱮᱠᱟᱱ ᱪᱮᱬᱮ ᱪᱤᱯᱨᱩ ᱠᱚ ᱤᱭᱟᱹ ᱠᱟᱱᱟ᱾ ᱱᱤᱛᱚᱜ ᱫᱚ ᱵᱩᱨᱩ ᱨᱮᱫᱚ ᱵᱟᱠᱚ ᱛᱟᱦᱮᱱ ᱠᱟᱱᱟ, ᱟᱹᱛᱩ ᱚᱲᱟᱜ ᱥᱮᱫ ᱠᱚ ᱦᱤᱡᱩᱜ ᱠᱟᱱᱟ᱾ ᱚᱱᱟ ᱛᱮᱜᱮ ᱦᱟᱹᱛᱤ ᱦᱚᱸ ᱚᱲᱟᱜ ᱠᱚ ᱦᱤᱡᱩᱜ ᱠᱟᱱᱟ᱾ ᱦᱳᱭ᱾ ᱩᱱᱠᱩ ᱦᱚᱸ ᱢᱟᱱᱮ ᱦᱟᱹᱛᱤ ᱦᱚᱸ ᱚᱲᱟᱜ ᱜᱮᱠᱚ ᱦᱤᱡᱩᱜ ᱠᱟᱱᱟ, ᱟᱨ ᱦᱟᱹᱲᱩ ᱠᱚᱦᱚᱸ ᱱᱤᱛᱚᱜ ᱨᱳᱰ ᱠᱚᱨᱮ ᱠᱚ ᱫᱟᱬᱟ ᱵᱟᱲᱟᱭ ᱠᱟᱱᱟ᱾ ᱦᱮᱸ᱾ ᱟᱹᱞᱤᱧ ᱞᱤᱧ ᱵᱟᱜᱟᱱ ᱟᱠᱟᱫ, ᱩᱞ ᱵᱟᱜᱟᱱ ᱢᱮᱱᱟᱜᱼᱟ, ᱩᱞ ᱢᱮᱱᱟᱜᱼᱟ, ᱟᱢᱨᱩᱫ ᱢᱮᱱᱟᱜᱼᱟ, ᱤᱭᱟᱹᱜᱼᱟ, ᱦᱤᱡᱩᱜ ᱟᱠᱚ ᱦᱟᱹᱲᱩ᱾ ᱟᱪᱪᱷᱟ᱾ ᱟᱢᱨᱩᱫ ᱛᱟᱦᱮᱱ ᱵᱷᱳᱨ ᱠᱚ ᱛᱟᱦᱮᱱᱟ, ᱡᱚᱢᱟᱠᱚ, ᱟᱢᱨᱩᱫ ᱪᱟᱵᱟ ᱞᱮᱱᱠᱷᱟᱱ ᱟᱨᱦᱚᱸ ᱮᱴᱟᱜ ᱥᱮᱫ ᱠᱚ ᱪᱟᱞᱟᱜᱼᱟ, ᱨᱳᱰ ᱠᱚᱨᱮ ᱦᱟᱹᱱᱤ ᱚᱲᱟᱜ, ᱱᱟᱹᱭ ᱚᱲᱟᱜ᱾ ᱮᱴᱟᱜ ᱵᱟᱜᱟᱱ ᱠᱚ ᱟᱨᱦᱚᱸ ᱠᱚ ᱥᱮᱸᱫᱽᱨᱟᱭᱟ᱾ ᱮᱴᱟᱜ ᱵᱟᱜᱟᱱ ᱠᱚ᱾ ᱱᱟᱥᱮᱱᱟᱜ ᱡᱤᱨᱟᱹᱣ ᱞᱮᱱ ᱜᱮ, ᱢᱤᱫᱴᱟᱝ ᱦᱩᱰᱤᱧ ᱢᱟᱪᱷᱟ ᱵᱨᱮᱠ ᱤᱧ ᱦᱟᱛᱟᱣ ᱞᱟᱹᱜᱤᱫ, ᱵᱨᱮᱠ ᱛᱟᱭᱚᱢ ᱞᱮᱠᱟᱛᱮ ᱟᱨᱦᱚᱸ ᱛᱷᱚᱲᱟ ᱜᱟᱱ ᱜᱟᱞᱢᱟᱨᱟᱣ ᱥᱟᱵ ᱢᱮᱱᱟᱜᱼᱟ᱾ ᱵᱨᱮᱠ ᱛᱟᱭᱚᱢ ᱟᱛᱟᱝ ᱫᱟᱨᱟᱢ ᱯᱮ, ᱟᱯᱮ ᱯᱮ ᱧᱮᱞ ᱠᱟᱱᱟ ᱫᱟ ᱥᱚᱨᱮᱱ ᱥᱳ, ᱟᱨ ᱫᱟ ᱥᱚᱨᱮᱱ ᱥᱳ ᱨᱮ ᱤᱧ ᱥᱚᱸᱜᱮ ᱢᱮᱱᱟᱭᱟ ᱪᱟᱢᱤ ᱢᱩᱨᱢᱩ᱾ ᱪᱟᱢᱤ ᱢᱩᱨᱢᱩ ᱥᱚᱸᱜᱮ ᱵᱤᱨ ᱵᱩᱨᱩ ᱨᱮᱭᱟᱜ ᱜᱟᱞᱢᱟᱨᱟᱣ ᱦᱩᱭᱩᱜ ᱠᱟᱱ ᱛᱟᱦᱮᱱᱟ᱾ ᱵᱤᱨ ᱵᱩᱨᱩ ᱪᱟᱵᱟ ᱤᱫᱤᱜ ᱠᱟᱱ ᱛᱟᱵᱚᱱᱟ᱾ ᱟᱹᱰᱤ ᱢᱚᱡᱽ ᱯᱮ ᱠᱩᱨᱩᱢᱩᱴᱩ ᱠᱮᱫᱟ, 30, 32 ᱵᱚᱪᱷᱚᱨ ᱞᱟᱦᱟ, ᱦᱟᱨᱤᱭᱟᱞᱤ ᱟᱹᱜᱩᱭ ᱞᱟᱹᱜᱤᱫ, ᱵᱤᱨ ᱟᱨᱦᱚᱸ ᱛᱮ ᱥᱟᱜᱮᱱᱚᱜ, ᱵᱤᱨ ᱟᱨᱦᱚᱸ ᱛᱮ ᱥᱤᱨᱡᱟᱹᱣ, ᱱᱚᱣᱟ ᱨᱮᱭᱟᱜ ᱯᱮ ᱠᱩᱨᱩᱢᱩᱴᱩ ᱠᱮᱫᱟ᱾ ᱢᱮᱱᱠᱷᱟᱱ ᱱᱤᱛᱚᱜ ᱧᱮᱞᱚᱜ ᱠᱟᱱᱟ ᱡᱮ ᱵᱤᱨ ᱫᱚ ᱟᱨᱦᱚᱸ ᱜᱮ ᱪᱟᱵᱟ ᱤᱫᱤᱜ ᱠᱟᱱᱟ᱾ ᱛᱤᱱᱟᱹᱜ ᱵᱷᱟᱵᱽᱱᱟ ᱨᱮᱭᱟᱜ ᱠᱟᱛᱷᱟ ᱱᱚᱣᱟ ᱫᱚ? ᱱᱚᱣᱟ ᱫᱚ ᱟᱹᱰᱤ ᱵᱷᱟᱵᱽᱱᱟ ᱨᱮᱭᱟᱜ ᱠᱟᱛᱷᱟ ᱠᱟᱱᱟ᱾ ᱟᱵᱚ ᱡᱟᱦᱟᱸ ᱞᱮᱠᱟ ᱤᱭᱟᱹ ᱨᱮ, ᱡᱟᱦᱟᱸ ᱨᱮ ᱵᱩᱨᱩ ᱵᱟᱹᱱᱩᱜᱼᱟ, ᱚᱸᱰᱮ ᱫᱚ ᱵᱩᱨᱩ ᱞᱟᱹᱜᱤᱫ ᱵᱚ ᱩᱭᱦᱟᱹᱨ ᱮᱫᱟ, ᱡᱟᱦᱟᱸ ᱨᱮ ᱵᱩᱨᱩ ᱢᱮᱱᱟᱜᱼᱟ, ᱚᱱᱟ ᱥᱩᱨ ᱨᱮᱫᱚ ᱢᱟᱭᱱᱤᱝ ᱠᱚ ᱠᱷᱩᱞᱟᱹᱣ᱾ ᱚᱱᱟᱜᱮ᱾ ᱟᱨ ᱵᱚᱞᱮ ᱢᱟᱭᱱᱤᱝ ᱛᱤᱱᱟᱹᱜ ᱢᱟᱨᱟᱝ ᱠᱷᱟᱛᱨᱟ ᱠᱟᱱᱟ ᱟᱯᱮ ᱞᱮᱠᱟᱱ ᱠᱟᱹᱢᱤᱭᱟᱹ ᱠᱚ ᱞᱟᱹᱜᱤᱫ, ᱟᱯᱮ ᱱᱤᱛ ᱱᱚᱝᱠᱟ ᱵᱟᱝ ᱵᱩᱡᱷᱟᱹᱜ ᱠᱟᱱᱟ ᱡᱮ ᱵᱤᱨ ᱨᱚᱦᱚᱭ ᱵᱚᱫᱚᱞ ᱛᱮ ᱵᱤᱨ ᱵᱟᱪᱞᱟᱣ ᱞᱟᱹᱜᱤᱫ ᱢᱩᱵᱷᱢᱮᱱᱴ ᱪᱟᱞᱟᱣ ᱨᱮᱭᱟᱜ, ᱟᱱᱫᱳᱞᱚᱱ ᱪᱟᱞᱟᱣ ᱨᱮᱭᱟᱜ ᱚᱠᱛᱮ ᱦᱮᱡ ᱮᱱᱟ? ᱚᱱᱟ ᱞᱟᱹᱜᱤᱫ ᱡᱟᱦᱟᱸ ᱛᱤᱱᱟᱹᱜ ᱟᱡ ᱱᱩᱠᱥᱟᱱᱮᱜᱼᱟ, ᱚᱱᱟ ᱦᱤᱥᱟᱹᱵ ᱫᱚ ᱟᱡ ᱵᱟᱭ ᱵᱷᱟᱨᱯᱟᱭᱮᱜᱼᱟ ᱢᱟᱭᱱᱤᱝ ᱦᱚᱸ᱾ ᱢᱮᱱᱮᱫᱼᱟᱭ ᱡᱮ ᱤᱧ ᱱᱚᱣᱟ ᱞᱟᱹᱜᱤᱫ ᱵᱷᱟᱨᱯᱟᱭᱟᱹᱧ ᱮᱴᱟᱜ ᱨᱮ, ᱞᱮᱠᱤᱱ ᱚᱱᱮ ᱵᱚᱱ ᱢᱮᱱ ᱠᱮᱫ ᱞᱮᱠᱟ ᱠᱷᱚᱨᱪᱟ ᱠᱟᱛᱮ, ᱤᱭᱟᱹ ᱠᱟᱛᱮ ᱚᱱᱟ ᱞᱟᱹᱜᱤᱫ ᱤᱭᱟᱹ ᱵᱟᱹᱱᱩᱜ᱾ ᱢᱚᱛᱞᱚᱵ ᱵᱟᱠᱚ ᱨᱚᱦᱚᱭᱮᱫᱟ? ᱨᱚᱦᱚᱭᱟᱠᱚ, ᱟᱫᱚ ᱚᱱᱟ ᱡᱚᱜᱟᱣ ᱡᱚᱛᱚᱱᱟᱢ ᱛᱚᱵᱮ ᱛᱚ ᱤᱭᱟᱹᱜᱼᱟ᱾ ᱨᱚᱦᱚᱭ ᱜᱤᱰᱤ ᱠᱟᱜ ᱟᱨ ᱠᱟᱱᱟ᱾ ᱢᱟᱨᱟᱝᱟᱜ ᱯᱩᱨᱟᱱᱟ ᱡᱟᱦᱟᱸ ᱤᱭᱟᱹ ᱢᱮᱱᱟᱜᱼᱟ, ᱚᱱᱟ ᱵᱷᱟᱨᱯᱟᱭ ᱫᱚ ᱚᱠᱚᱭ ᱦᱚᱸ ᱵᱟᱭ ᱫᱟᱲᱮᱭᱟᱜᱼᱟ᱾ ᱚᱱᱟ ᱚᱠᱟ ᱫᱚ ᱪᱟᱸᱫᱳ ᱵᱚᱸᱜᱟᱭ ᱥᱤᱨᱡᱟᱹᱣ ᱡᱟᱦᱟᱸ ᱟᱠᱟᱫ᱾ ᱥᱤᱨᱡᱟᱹᱣ ᱟᱠᱟᱫ, ᱚᱱᱟ ᱫᱚ ᱢᱟᱹᱱᱢᱤ ᱫᱚ ᱵᱟᱵᱚ ᱤᱭᱟᱹ ᱫᱟᱲᱮᱭᱟᱜᱼᱟ᱾ ᱵᱟᱵᱚᱱ ᱵᱮᱱᱟᱣ ᱫᱟᱲᱮᱭᱟᱜᱼᱟ᱾ ᱚᱱᱠᱟᱱ ᱵᱩᱨᱩ ᱱᱟᱞᱟ ᱫᱚ ᱵᱟᱵᱚᱱ ᱵᱮᱱᱟᱣ ᱫᱟᱲᱮᱭᱟᱜᱼᱟ᱾ ᱢᱟᱭᱱᱤᱝ, ᱚᱵᱮᱫ ᱢᱟᱭᱱᱤᱝ ᱢᱤᱫᱴᱮᱱ ᱢᱟᱨᱟᱝ ᱪᱩᱱᱚᱣᱛᱤ ᱠᱟᱱᱟ ᱟᱵᱚ ᱡᱷᱟᱲᱠᱷᱚᱸᱰ ᱞᱟᱹᱜᱤᱫ, ᱚᱠᱟ ᱫᱚ ᱥᱤᱨᱯ ᱵᱤᱨ ᱵᱩᱨᱩ ᱞᱟᱹᱜᱤᱫ ᱜᱮ ᱪᱩᱱᱚᱣᱛᱤ ᱫᱚ ᱵᱟᱝ ᱠᱟᱱᱟ, ᱵᱚᱞᱠᱤ ᱟᱵᱚ ᱥᱟᱱᱛᱟᱞ ᱟᱹᱫᱤᱵᱟᱹᱥᱤ ᱥᱚᱢᱟᱡᱽ ᱠᱚ ᱞᱟᱹᱜᱤᱫ ᱦᱚᱸ ᱠᱟᱱᱟ᱾ ᱩᱱᱠᱩᱣᱟᱜ ᱦᱚᱸ ᱨᱤᱛ ᱨᱮᱣᱟᱡᱽ ᱟᱨ ᱚᱲᱟᱜ ᱟᱹᱛᱩ ᱥᱟᱱᱟᱢ ᱟᱫ ᱤᱫᱤᱜ ᱠᱟᱱᱟ, ᱥᱟᱱᱟᱢ ᱞᱮᱠᱟᱱᱟᱜ ᱵᱚᱞᱮ ᱯᱟᱦᱪᱟᱱ ᱦᱚᱸ ᱪᱟᱵᱟ ᱤᱫᱤᱜ ᱠᱟᱱᱟ᱾ ᱟᱯᱮ ᱦᱚᱸ ᱚᱱᱟᱨᱮ, ᱟᱯᱮ ᱮᱞᱟᱠᱟ ᱨᱮᱦᱚᱸ ᱚᱱᱠᱟ ᱧᱮᱞ ᱟᱠᱟᱱᱟ? ᱢᱟᱭᱱᱤᱝ ᱛᱮ? ᱢᱟᱭᱱᱤᱝ ᱛᱮ? ᱟᱞᱮᱭᱟᱜ ᱮᱞᱟᱠᱟ ᱨᱮᱫᱚ ᱵᱟᱹᱱᱩᱜᱼᱟ ᱱᱟᱦᱟᱜ ᱱᱤᱛᱚᱜ ᱵᱚᱨᱛᱚᱢᱟᱱ ᱫᱚ᱾ ᱟᱫᱚ ᱚᱱᱠᱟ ᱢᱮᱱ ᱵᱟᱲᱟᱭᱮᱫᱼᱟ ᱠᱚ, ᱟᱫᱚ ᱚᱱᱟ ᱤᱭᱟᱹ ᱨᱮ ᱵᱤᱨᱳᱫᱷ ᱦᱚᱸ ᱢᱮᱱᱟᱜ ᱠᱚᱜᱮᱭᱟ᱾ ᱟᱪᱪᱷᱟ᱾ ᱦᱳᱭ᱾ ᱱᱤᱛ ᱫᱷᱟᱹᱵᱤᱡ ᱠᱚ ᱵᱤᱨᱳᱫᱷ ᱟᱠᱟᱫᱼᱟ, ᱚᱱᱟᱛᱮ ᱵᱟᱝ ᱠᱚ ᱮᱦᱚᱵ ᱫᱟᱲᱮ ᱟᱠᱟᱫ᱾ ᱢᱮᱱᱠᱷᱟᱱ ᱦᱤᱡᱩᱜ ᱠᱟᱱ ᱫᱤᱱ ᱨᱮ ᱯᱟᱥᱮᱡ ᱱᱚᱣᱟ ᱦᱮᱡ ᱥᱮᱴᱮᱨᱚᱜ, ᱛᱚ ᱪᱮᱫ ᱞᱮᱠᱟ ᱯᱮ ᱥᱟᱢᱵᱲᱟᱣᱟ ᱚᱱᱟ ᱫᱚ? ᱚᱱᱟ ᱫᱚ ᱥᱟᱱᱟᱢ ᱤᱭᱟᱹ ᱠᱚ ᱚᱸᱰᱮ ᱜᱚᱲᱚ ᱜᱚᱯᱚᱲᱚ ᱦᱩᱭᱩᱜ᱾ ᱟᱞᱮ ᱥᱩᱨ ᱨᱮᱜᱮ ᱢᱤᱫᱴᱤᱡ ᱥᱤᱢᱮᱱᱴ ᱤᱭᱟᱹ ᱠᱚ, ᱥᱴᱤᱞ ᱤᱭᱟᱹ ᱢᱮᱱᱛᱮ ᱠᱚ ᱤᱭᱟᱹ ᱞᱟᱹᱜᱤᱫ ᱢᱮᱱᱛᱮ, ᱟᱫᱚ ᱱᱤᱛᱚᱜ ᱫᱚ ᱛᱷᱤᱨ ᱛᱷᱟᱨ ᱟᱠᱟᱱᱟ ᱠᱚ᱾ ᱟᱨ ᱢᱤᱫᱴᱤᱡ ᱜᱟᱹᱢᱵᱷᱟᱹᱨᱤᱭᱟᱹ ᱵᱞᱚᱠ ᱨᱮ, ᱱᱚᱣᱟ ᱟᱫᱤᱛᱯᱩᱨ ᱥᱩᱨ ᱨᱮ ᱦᱚᱸ ᱢᱤᱫᱴᱤᱡ ᱤᱭᱟᱹ ᱠᱚ ᱤᱭᱟᱹᱭᱮᱫᱟ ᱛᱟᱦᱮᱸᱫ, ᱟᱫᱚ ᱱᱤᱛ ᱫᱷᱟᱹᱵᱤᱡ ᱵᱟᱝ ᱠᱚ ᱤᱭᱟᱹ ᱫᱟᱲᱮᱭᱟᱠᱚᱣᱟ᱾ ᱡᱮᱞᱮᱠᱟ ᱡᱟᱢᱥᱮᱫᱽᱯᱩᱨᱮᱢ ᱧᱮᱞ ᱟᱠᱟᱫ ᱜᱮᱭᱟ, ᱡᱟᱢᱥᱮᱫᱽᱯᱩᱨ ᱨᱮᱢᱟ ᱯᱮᱨᱮᱡ ᱟᱠᱟᱱ ᱜᱮᱭᱟ᱾ 30-40 ᱵᱚᱪᱷᱚᱨ ᱞᱟᱦᱟ ᱨᱮᱭᱟᱜ ᱡᱟᱢᱥᱮᱫᱽᱯᱩᱨ ᱟᱨ ᱱᱤᱛᱟᱜ ᱡᱟᱢᱥᱮᱫᱽᱯᱩᱨ, ᱦᱚᱲ ᱠᱚ ᱥᱟᱸᱜᱮᱜ ᱠᱟᱱᱟ, ᱟᱵᱚ ᱥᱟᱱᱛᱟᱞ ᱠᱚ ᱥᱟᱸᱜᱮ ᱠᱟᱱᱟ ᱚᱱᱟ ᱠᱚ ᱮᱞᱟᱠᱟ ᱨᱮ ᱥᱮ ᱠᱚᱢᱟᱣ ᱠᱟᱱᱟ? ᱦᱚᱲ ᱜᱮᱠᱚ ᱥᱟᱸᱜᱮᱜ ᱠᱟᱱᱟ, ᱤᱭᱟᱹ ᱢᱟ ᱵᱟᱝ ᱥᱟᱸᱜᱮᱜ ᱠᱟᱱᱟ᱾ ᱵᱚᱞᱮ ᱵᱤᱨ ᱢᱟ ᱵᱟᱝ ᱥᱟᱸᱜᱮᱜ ᱠᱟᱱᱟ᱾ ᱵᱤᱨ ᱢᱟ ᱵᱟᱝ ᱥᱟᱸᱜᱮ, ᱵᱚᱞᱮ ᱟᱵᱚ ᱥᱟᱱᱛᱟᱞ ᱥᱚᱢᱟᱡᱽ ᱵᱚᱱ ᱨᱮᱭᱟᱜ ᱡᱚᱱᱥᱚᱝᱠᱷᱭᱟ ᱚᱸᱰᱮ ᱞᱟᱦᱟ ᱞᱮᱠᱟ ᱜᱮ ᱢᱮᱱᱟᱜᱼᱟ ᱥᱮ ᱠᱚ ᱠᱚᱢᱟᱣ ᱤᱫᱤ ᱠᱟᱱᱟ? ᱱᱤᱛᱚᱜ ᱫᱚ ᱡᱚᱱᱥᱚᱝᱠᱷᱭᱟ ᱫᱚ ᱠᱟᱹᱡ ᱠᱟᱹᱡ ᱛᱮ ᱠᱚᱢ ᱤᱫᱤᱜ ᱠᱟᱱᱟ᱾ ᱢᱟᱲᱟᱝ ᱞᱮᱠᱟ, ᱡᱟᱦᱟᱸ ᱞᱮᱠᱟ ᱟᱵᱚ ᱢᱟᱲᱟᱝ ᱫᱚ 5, 6, 8 ᱫᱷᱟᱹᱵᱤᱡ, 10 ᱫᱷᱟᱹᱵᱤᱡ ᱦᱚᱸ, ᱟᱨ ᱱᱤᱛᱚᱜ ᱫᱚ ᱵᱚᱦᱩᱛ ᱡᱳᱨ ᱥᱮ 4 ᱫᱷᱟᱹᱵᱤᱡ ᱤᱭᱟᱹ ᱟᱠᱟᱱᱟ᱾ ᱢᱚᱛᱞᱚᱵ ᱢᱟᱱᱮ ᱡᱚᱱᱥᱚᱝᱠᱷᱭᱟ ᱞᱟᱹᱜᱤᱫ ᱫᱚ ᱱᱤᱛᱚᱜ ᱥᱚᱢᱟᱡᱽ ᱦᱮᱡ ᱟᱠᱟᱱᱟ, ᱠᱟᱹᱴᱤᱡ ᱠᱟᱹᱴᱤᱡ ᱛᱮᱠᱚ ᱠᱚᱢ ᱮᱫᱟ᱾ ᱠᱚᱢ ᱤᱫᱤᱜ ᱠᱟᱱᱟ᱾ ᱢᱮᱱᱠᱷᱟᱱ ᱟᱵᱚ ᱢᱟ ᱚᱱᱟ ᱠᱷᱟᱛᱨᱟ ᱢᱮᱱᱟᱜᱼᱟ ᱟᱵᱚ ᱞᱟᱹᱜᱤᱫ᱾ ᱪᱮᱫ ᱪᱟᱢᱤ ᱢᱩᱨᱢᱩᱭ ᱞᱟᱸᱜᱟᱭᱮᱱᱟ ᱥᱮ ᱟᱨᱦᱚᱸᱭ ᱞᱟᱦᱟ ᱥᱮᱫ ᱠᱟᱹᱢᱤᱭᱟ? ᱱᱩᱱᱟᱹᱜ ᱵᱚᱪᱷᱚᱨ ᱠᱟᱹᱢᱤ ᱠᱟᱛᱮ ᱨᱤᱴᱟᱭᱟᱨᱢᱮᱱᱴ ᱦᱟᱛᱟᱣ ᱨᱮᱭᱟᱜ ᱢᱚᱱᱮ ᱢᱮᱱᱟᱜᱼᱟ ᱥᱮ ᱟᱨᱦᱚᱸ ᱛᱟᱦᱮᱸ? ᱨᱤᱴᱟᱭᱟᱨ ᱫᱚ ᱵᱟᱭ ᱦᱟᱛᱟᱣᱟ, ᱡᱚᱵ ᱛᱟᱠ ᱡᱤᱵᱚᱱ ᱛᱟᱦᱮᱱᱟ, ᱠᱟᱹᱢᱤ ᱠᱟᱭ ᱜᱮ ᱛᱟᱦᱮᱱᱟᱭ᱾ ᱦᱮᱸ᱾ ᱥᱟᱸᱥ ᱪᱟᱞᱟᱜ ᱫᱷᱟᱹᱵᱤᱡ ᱱᱚᱣᱟ ᱡᱟᱦᱟᱸ ᱪᱷᱮᱛᱨᱚ ᱨᱮ ᱢᱮᱱᱟᱭᱟ, ᱵᱩᱨᱩ ᱫᱟᱨᱮ ᱤᱭᱟᱹ ᱞᱟᱹᱜᱤᱫ ᱫᱚ ᱠᱟᱹᱢᱤ ᱜᱮᱭᱟᱭ, ᱥᱚᱢᱟᱡᱽ ᱞᱟᱹᱜᱤᱫ ᱦᱚᱸᱭ ᱠᱟᱹᱢᱤ ᱜᱮᱭᱟ᱾ ᱫᱩᱲᱩᱵ ᱫᱚ ᱵᱟᱭ ᱛᱟᱦᱮᱱᱟ᱾ ᱮᱴᱟᱜ ᱡᱟᱦᱟᱱ ᱟᱱᱫᱳᱞᱚᱱ ᱠᱚᱨᱮ ᱟᱨᱦᱚᱸ ᱡᱚᱲᱟᱣ ᱦᱚᱸ ᱢᱮᱱᱟᱢ, ᱢᱚᱛᱞᱚᱵ ᱱᱚᱣᱟ ᱵᱤᱨ ᱵᱩᱨᱩ ᱞᱟᱜᱟᱣ ᱥᱟᱶ ᱥᱟᱶᱛᱮ ᱮᱴᱟᱜ ᱮᱴᱟᱜ ᱠᱚ ᱟᱨᱦᱚᱸ ᱡᱟᱦᱟᱱ ᱠᱟᱹᱢᱤ ᱨᱮ ᱤᱱᱴᱟᱨᱮᱥᱴ ᱢᱮᱱᱟᱜ ᱛᱟᱢᱟ ᱟᱢᱟᱜ? ᱟᱹᱞᱤᱧ ᱱᱚᱣᱟ ᱤᱭᱟᱹ ᱨᱮᱜᱮ ᱢᱤᱫᱴᱤᱡ NGO ᱢᱮᱱᱟᱜᱼᱟ, ᱡᱚᱛᱚ ᱞᱮᱠᱟᱱᱟᱜ ᱱᱚᱰᱮ ᱥᱣᱟᱥᱛᱷ ᱨᱮᱭᱟᱜ ᱦᱚᱸ ᱠᱟᱹᱢᱤ ᱦᱤᱡᱩᱜ ᱠᱟᱱᱟ, ᱥᱤᱪᱪᱷᱟ ᱨᱮᱭᱟᱜ ᱦᱚᱸ ᱠᱟᱹᱢᱤ ᱦᱩᱭᱩᱜ ᱠᱟᱱᱟ᱾ ᱫᱟᱨᱮ, ᱡᱟᱦᱟᱸ ᱞᱮᱠᱟ ᱣᱟᱴᱟᱨ ᱥᱮᱰ ᱢᱮᱱᱟᱜᱼᱟ, ᱣᱟᱴᱟᱨ ᱥᱮᱰ ᱫᱚ ᱡᱚᱛᱚ ᱞᱮᱠᱟ ᱦᱤᱡᱩᱜᱼᱟ, ᱟᱦᱟᱨ ᱢᱮᱱᱟᱜᱼᱟ, ᱦᱟᱥᱟᱞᱟ ᱢᱮᱱᱟᱜᱼᱟ, ᱡᱟᱦᱟᱸ ᱞᱮᱠᱟ ᱵᱩᱨᱩ ᱨᱮ ᱴᱨᱤᱴᱢᱮᱱᱴ ᱢᱮᱱᱟᱜᱼᱟ, TCV ᱞᱟ ᱞᱟᱹᱜᱤᱫ, ᱢᱟᱱᱮ ᱡᱟᱦᱟᱸ ᱫᱟᱜ ᱚᱠᱟ ᱞᱮᱠᱟᱛᱮ ᱥᱚᱝᱨᱚᱠᱷᱚᱱᱚᱜᱼᱟ, ᱵᱩᱨᱩ ᱤᱭᱟᱹ ᱨᱮ ᱞᱟ ᱠᱟᱛᱮ ᱟᱹᱰᱤ ᱞᱮᱠᱟᱱ ᱠᱟᱹᱢᱤ ᱦᱩᱭᱩᱜ ᱠᱟᱱᱟ᱾ ᱢᱟᱱᱮ ᱟᱛᱳ ᱚᱲᱟᱜ ᱥᱟᱞᱟᱜ ᱡᱚᱛᱚ ᱦᱚᱲ ᱥᱟᱞᱟᱜ ᱡᱳᱜᱟᱡᱳᱜᱽ ᱦᱩᱭᱩᱜ ᱠᱟᱱᱟ᱾ ᱡᱟᱦᱟᱸ ᱞᱮᱠᱟ ᱞᱟᱹᱠᱛᱤ ᱟᱠᱚ ᱦᱚᱸᱠᱚ ᱠᱷᱚᱡᱽ ᱞᱤᱧᱟ, ᱟᱠᱚ ᱦᱚᱸᱞᱤᱧ ᱠᱷᱚᱡᱽ ᱠᱚᱣᱟ᱾ ᱢᱟᱱᱮ ᱠᱟᱹᱢᱤ ᱫᱚ NGO ᱫᱩᱣᱟᱨᱟ ᱛᱮ ᱡᱚᱛᱚ ᱞᱮᱠᱟᱱᱟᱜ ᱜᱮ ᱪᱟᱞᱟᱜ ᱠᱟᱱᱟ᱾ ᱥᱤᱨᱯ ᱤᱭᱟᱹ ᱠᱟᱛᱮ, ᱤᱭᱟᱹ ᱥᱩᱢᱩᱝ ᱫᱚ ᱵᱟᱝᱟ, ᱫᱟᱨᱮ ᱨᱚᱦᱚᱭ ᱥᱩᱢᱩᱝ ᱫᱚ ᱵᱟᱝᱟ᱾ ᱱᱤᱛᱚᱜ ᱣᱟᱴᱟᱨ ᱥᱮᱰ ᱡᱟᱦᱟᱸ ᱢᱮᱱᱟᱜᱼᱟ, ᱚᱱᱟ ᱨᱮᱫᱚ ᱡᱚᱛᱚ ᱞᱮᱠᱟᱱ ᱠᱟᱹᱢᱤ᱾ ᱡᱟᱦᱟᱸ ᱨᱮ ᱵᱟᱠᱚ ᱠᱷᱮᱛᱤ ᱫᱟᱲᱮᱭᱟᱜ ᱠᱟᱱᱟ, ᱚᱠᱟ ᱞᱮᱠᱟᱛᱮ ᱠᱷᱮᱛᱤᱭᱟ, ᱚᱱᱟ ᱞᱟᱹᱜᱤᱫ ᱦᱚᱸ ᱟᱹᱞᱤᱧ ᱩᱱᱠᱩ ᱤᱭᱟᱹ ᱵᱟᱰᱟᱭ ᱡᱚᱝ ᱠᱚ ᱞᱟᱹᱜᱤᱫ ᱞᱤᱧ ᱟᱹᱜᱩ ᱠᱚᱣᱟ ᱟᱨ ᱚᱸᱰᱮ ᱞᱤᱧ ᱞᱟᱹᱭ ᱦᱚᱪᱚ ᱠᱚᱣᱟ ᱵᱤᱵᱷᱟᱜᱤ ᱯᱟᱥᱴᱟ ᱥᱮᱫ ᱠᱷᱚᱱ᱾ ᱥᱠᱩᱞ ᱥᱤᱠᱥᱟ ᱨᱮᱦᱚᱸ ᱡᱟᱦᱟᱱ ᱠᱟᱹᱢᱤ ᱢᱮᱱᱟᱜᱼᱟ, ᱠᱟᱹᱢᱤ ᱫᱚᱨᱠᱟᱨ ᱠᱟᱱᱟ? ᱦᱳᱭ, ᱡᱟᱦᱟᱸ ᱞᱮᱠᱟ ᱟᱹᱞᱤᱧ ᱪᱟᱱᱰᱤᱞ ᱱᱤᱢᱰᱤ ᱠᱷᱚᱱ ᱵᱤᱨ ᱦᱚᱲ ᱜᱤᱫᱽᱨᱟᱹ ᱞᱤᱧ ᱤᱫᱤ ᱞᱮᱫ ᱠᱚᱣᱟ ᱛᱟᱦᱮᱸᱫ᱾ ᱟᱪᱪᱷᱟ᱾ 10 ᱠᱷᱚᱱ 18 ᱫᱷᱟᱹᱵᱤᱡ ᱞᱤᱧ ᱫᱚᱦᱚ ᱞᱮᱫ ᱠᱚᱣᱟ, 19 ᱫᱷᱟᱹᱵᱤᱡ ᱞᱤᱧ ᱫᱚᱦᱚ ᱞᱮᱫ ᱠᱚᱣᱟ᱾ ᱡᱟᱦᱟᱸ ᱜᱤᱫᱽᱨᱟᱹ ᱵᱟᱠᱚ ᱯᱟᱲᱦᱟᱜ ᱠᱟᱱᱟ ᱛᱟᱦᱮᱸᱫ, ᱚᱸᱰᱮ 5 ᱠᱞᱟᱥ ᱫᱷᱟᱹᱵᱤᱡ ᱯᱟᱲᱦᱟᱣ ᱠᱟᱛᱮ ᱠᱟᱥᱛᱩᱨᱵᱟ ᱨᱮᱞᱤᱧ ᱮᱢᱮᱫ ᱠᱚᱣᱟ ᱛᱟᱦᱮᱸᱫ᱾ ᱟᱪᱪᱷᱟ᱾ ᱱᱚᱣᱟ ᱠᱳᱨᱳᱱᱟ ᱠᱷᱚᱱ ᱵᱚᱱᱫ ᱮᱱᱟ ᱛᱟᱹᱞᱤᱧ᱾ ᱚ, ᱛᱚ ᱟᱹᱰᱤ, ᱥᱤᱠᱥᱟ ᱛᱤᱱᱟᱹᱜ ᱡᱟᱹᱨᱩᱨᱤᱭᱟ ᱱᱚᱣᱟ? ᱵᱚᱦᱩᱛ ᱡᱟᱹᱨᱩᱨᱤᱭᱟ᱾ ᱠᱚᱢ ᱥᱮ ᱠᱚᱢ ᱠᱟᱥᱛᱩᱨᱵᱟ ᱨᱮ 40-50 ᱵᱤᱨ ᱦᱚᱲ ᱠᱩᱲᱤ ᱜᱤᱫᱽᱨᱟᱹ ᱞᱤᱧ ᱤᱭᱟᱹ ᱞᱮᱫ ᱠᱚᱣᱟ ᱛᱟᱦᱮᱸᱫ᱾ ᱟᱪᱪᱷᱟ᱾ ᱟᱨ ᱩᱱᱠᱩ ᱤᱱᱴᱟᱨ ᱠᱚ ᱚᱰᱚᱠ ᱮᱱᱟ᱾ ᱛᱚ, ᱱᱚᱝᱠᱟᱱ ᱟᱭᱢᱟ ᱡᱟᱹᱨᱩᱲᱟᱜ ᱠᱟᱛᱷᱟ, ᱵᱟᱰᱟᱭ ᱡᱚᱝᱟᱜ ᱠᱟᱛᱷᱟ ᱵᱟᱝ ᱵᱟᱰᱟᱭ ᱠᱟᱱ ᱛᱟᱦᱮᱱᱟ, ᱤᱧ ᱦᱚᱸ ᱵᱟᱹᱧ ᱵᱟᱰᱟᱭ ᱠᱟᱜ ᱛᱟᱦᱮᱱᱟ᱾ ᱱᱚᱝᱠᱟ ᱱᱚᱝᱠᱟ ᱞᱟᱹᱴᱩ ᱞᱟᱹᱴᱩᱢ ᱠᱟᱹᱢᱤ ᱟᱠᱟᱫᱼᱟ, ᱟᱨ ᱱᱚᱣᱟ ᱠᱟᱹᱢᱤ ᱠᱚ ᱞᱟᱹᱜᱤᱫ ᱜᱮ, ᱱᱚᱣᱟ ᱠᱟᱹᱢᱤ ᱞᱟᱹᱜᱤᱫ ᱛᱮᱜᱮ ᱵᱷᱟᱨᱚᱛ ᱨᱮᱱ ᱨᱟᱥᱴᱨᱚᱯᱚᱛᱤ ᱨᱟᱢᱱᱟᱛᱷ ᱠᱳᱵᱤᱱᱫ 2020 ᱨᱮ ᱪᱟᱢᱤ ᱢᱩᱨᱢᱩ ᱫᱚ ᱱᱟᱨᱤ ᱥᱚᱠᱛᱤ ᱥᱚᱢᱢᱟᱱ ᱛᱮ ᱥᱚᱢᱢᱟᱱᱤᱛ ᱞᱮᱫᱮᱭᱟ᱾ ᱱᱚᱣᱟ ᱠᱟᱨᱭᱚᱠᱨᱚᱢ ᱨᱮ ᱦᱤᱡᱩᱜ ᱞᱟᱹᱜᱤᱫ, ᱱᱚᱣᱟ ᱜᱟᱞᱢᱟᱨᱟᱣ ᱞᱟᱹᱜᱤᱫ ᱟᱢ ᱟᱹᱰᱤ ᱟᱹᱰᱤ ᱥᱟᱨᱦᱟᱣ᱾ ᱢᱟ ᱡᱚᱦᱟᱨ᱾ ᱛᱚᱵᱮ ᱡᱚᱦᱟᱨ᱾